ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱜᱚᱸᱥᱟᱭ ᱞᱤᱴᱟᱹ ᱜᱚᱸᱥᱟᱭ, ᱡᱚᱦᱟᱨ ᱢᱚᱬᱮ ᱛᱩᱨᱩᱭ᱾ ᱚᱱᱟ ᱥᱟᱶᱛᱮ ᱦᱮᱡ ᱥᱮᱴᱮᱨ ᱟᱠᱟᱱ ᱱᱟᱹᱭ ᱯᱟᱨᱚᱢ ᱜᱟᱰᱟ ᱯᱟᱨᱚᱢ, ᱵᱤᱨ ᱯᱟᱨᱚᱢ ᱵᱩᱨᱩ ᱯᱟᱨᱚᱢ, ᱫᱤᱥᱚᱢ ᱠᱷᱚᱱ ᱫᱤᱥᱚᱢ ᱯᱟᱨᱚᱢ ᱱᱮᱣᱛᱟ ᱯᱮᱲᱟ ᱠᱚ, ᱢᱮᱱᱮᱫ ᱫᱚ ᱟᱞᱮ ᱫᱚ ᱥᱩᱨ ᱥᱟᱺᱜᱤᱧ ᱨᱤᱱ ᱜᱩᱨᱩ ᱠᱟᱱᱟᱞᱮ, ᱵᱤᱱᱛᱤ ᱜᱩᱨᱩ᱾ ᱢᱮᱱᱠᱷᱟᱱ ᱟᱞᱮ ᱴᱷᱮᱱ ᱡᱟᱦᱟᱸᱭ ᱱᱮᱣᱛᱟ ᱯᱮᱲᱟ ᱠᱚ ᱥᱮᱴᱮᱨ ᱟᱠᱟᱱ, ᱢᱟᱹᱱ ᱢᱟᱹᱪᱤ ᱨᱮᱯᱮ ᱫᱩᱲᱩᱵ ᱟᱠᱟᱱ, ᱪᱷᱟᱢᱰᱟ ᱞᱟᱛᱟᱨ ᱯᱮ ᱥᱚᱦᱚᱨ ᱥᱮᱴᱮᱨ ᱟᱠᱟᱱ, ᱱᱚᱣᱟ ᱵᱤᱱᱛᱤ ᱛᱷᱩᱛᱤ ᱟᱸᱡᱚᱢ ᱞᱟᱹᱜᱤᱫ ᱟᱞᱮ ᱫᱚᱞᱮ ᱢᱚᱱᱮᱭᱟ, ᱡᱟᱦᱟᱸᱭ ᱟᱞᱮ ᱠᱷᱚᱱ ᱢᱟᱨᱟᱝ ᱠᱚ ᱢᱮᱱᱟᱜ ᱯᱮᱭᱟ, ᱟᱞᱮ ᱨᱤᱱ ᱢᱟᱨᱟᱝ ᱵᱩᱨᱩ ᱫᱚ ᱯᱟᱞᱮ ᱟᱯᱮ ᱜᱮ᱾ ᱫᱷᱤᱨᱤ ᱵᱚᱸᱜᱟ ᱵᱟᱝ ᱠᱟᱛᱮ ᱢᱟᱹᱱᱢᱤ ᱨᱩᱯ ᱛᱮ ᱯᱟᱞᱮ ᱟᱞᱮ ᱴᱷᱮᱱ ᱯᱮ ᱦᱮᱡ ᱟᱠᱟᱱ, ᱟᱞᱮ ᱨᱤᱱ ᱜᱩᱨᱩ ᱢᱮᱱᱛᱮ᱾ ᱚᱱᱟᱛᱮ ᱯᱩᱭᱞᱩ ᱨᱮᱜᱮ ᱩᱪᱷᱟᱹᱱ ᱛᱟᱦᱮᱸ ᱠᱟᱱᱟ᱾ ᱱᱮᱛᱟᱨ ᱠᱟᱨ ᱯᱩᱛᱷᱤ ᱨᱮ ᱡᱟᱦᱟᱸ ᱞᱮ ᱴᱩᱰᱟᱹᱜ ᱧᱟᱢᱮᱫ, ᱟᱭᱢᱟ ᱟᱭᱢᱟ ᱯᱩᱛᱷᱤ, ᱡᱷᱚᱛᱚ ᱯᱩᱛᱷᱤ ᱵᱟᱝ ᱢᱤᱫ ᱫᱷᱟᱣ᱾ ᱜᱩᱨᱩ ᱜᱩᱨᱩ ᱡᱷᱚᱛᱚ ᱜᱩᱨᱩᱣᱟᱜ ᱯᱩᱛᱷᱤ ᱦᱚᱸ ᱵᱟᱝ ᱢᱤᱫ ᱫᱷᱟᱣ᱾ ᱚᱱᱟᱛᱮ ᱡᱟᱦᱟᱸ ᱠᱚᱨᱮ ᱞᱟᱹᱭ ᱞᱟᱹᱭ ᱛᱮ ᱫᱚᱱ ᱯᱟᱨᱚᱢ ᱦᱚᱴᱚ ᱠᱟᱜᱼᱟ, ᱮᱛᱚᱢ ᱠᱚᱸᱡᱮ ᱡᱩᱫᱤ ᱞᱮ ᱵᱟᱹᱜᱤ ᱦᱚᱴᱚ ᱠᱟᱜᱼᱟ, ᱥᱩᱨ ᱥᱟᱺᱜᱤᱧ ᱨᱤᱱ ᱟᱯᱮ ᱚᱲᱟᱜ ᱨᱤᱱ ᱦᱚᱯᱚᱱ ᱵᱚᱭᱦᱟ ᱢᱮᱱᱛᱮ ᱯᱮ ᱤᱠᱟᱹ ᱠᱟᱞᱮᱭᱟ᱾ ᱢᱟ ᱮᱱᱠᱷᱟᱱ ᱦᱮᱡ ᱥᱮᱴᱮᱨ ᱟᱠᱟᱱ ᱥᱟᱱᱟᱢ ᱠᱚᱣᱟᱜ ᱦᱩᱰᱤᱧ ᱢᱟᱨᱟᱝ ᱠᱚ ᱟᱨᱫᱟᱥ ᱦᱟᱛᱟᱣ ᱠᱟᱛᱮ ᱮᱛᱚᱦᱚᱵ ᱮᱫᱟᱞᱮ ᱟᱹᱫᱤᱢ ᱠᱷᱮᱨᱣᱟᱞ ᱵᱤᱱᱛᱤ ᱟᱠᱷᱲᱟ ᱨᱮᱱᱟᱜ ᱯᱩᱭᱞᱩ ᱠᱟᱹᱢᱤ ᱦᱚᱨᱟ᱾ ᱠᱟᱹᱢᱤ ᱦᱚᱨᱟ ᱫᱚ ᱱᱚᱣᱟ᱾ ᱦᱮᱞᱳ᱾ ᱥᱚᱝᱠᱚᱨ ᱦᱟᱸᱥᱫᱟ ᱥᱟᱶᱛᱮ ᱫᱮᱵᱩ ᱦᱟᱸᱥᱫᱟ ᱨᱤᱱ ᱡᱟᱱᱟᱢ ᱟᱭᱳ ᱛᱮᱦᱮᱧ ᱵᱚᱸᱜᱟ ᱛᱟᱞᱟ ᱟᱠᱟᱱᱟ᱾ ᱵᱟᱲᱟᱭ ᱜᱮᱭᱟᱵᱚᱱ ᱯᱟᱞᱮ ᱵᱚᱸᱜᱟ ᱛᱟᱭᱱᱚᱢ ᱠᱚᱨᱮᱱᱟᱜ ᱟᱵᱚᱣᱟᱜ ᱡᱟᱦᱟᱱ ᱠᱟᱹᱢᱤ᱾ ᱢᱮᱱᱠᱷᱟᱱ ᱚᱱᱟ ᱫᱚ ᱛᱮᱦᱮᱧ ᱜᱷᱟᱴ ᱨᱮᱠᱚ ᱩᱢ ᱱᱟᱲᱠᱟᱭᱮᱱᱟ ᱟᱨ ᱱᱤᱛᱚᱜ ᱫᱚ ᱵᱷᱟᱸᱰᱟᱱ ᱨᱮᱱᱟᱜ ᱛᱷᱩᱛᱤ ᱵᱚᱱ ᱮᱛᱚᱦᱚᱵ ᱟᱠᱟᱫᱟ᱾ ᱟᱫᱚ ᱱᱚᱣᱟ ᱵᱷᱟᱸᱰᱟᱱ ᱛᱷᱩᱛᱤ ᱞᱟᱹᱜᱤᱫ ᱱᱚᱣᱟ ᱥᱟᱵᱚᱱ ᱢᱩᱞᱩᱠ ᱨᱤᱱᱤᱡ ᱫᱤᱥᱚᱢ ᱥᱟᱸᱜᱷᱟᱨᱤᱭᱟᱹ ᱵᱤᱱᱛᱤ ᱜᱩᱨᱩ ᱟᱹᱭᱩᱨ ᱥᱩᱛᱩᱜ ᱟᱹᱜᱩᱭ ᱠᱟᱱᱟ ᱟᱯᱮ ᱠᱚ ᱥᱟᱢᱟᱝ ᱨᱮ ᱵᱮᱲ ᱵᱟᱭᱟᱨ ᱢᱟᱹᱱ ᱱᱚᱜᱮᱱ ᱥᱚᱨᱮᱱ᱾ ᱤᱧ ᱫᱚ ᱵᱟᱵᱟ ᱫᱚ ᱮᱸᱜᱟᱧᱟ ᱵᱟᱹᱱᱩᱜ ᱜᱮ᱾ ᱤᱧ ᱫᱚ ᱵᱟᱵᱟ ᱫᱚ ᱤᱧ ᱫᱚ ᱵᱟᱵᱟ ᱜᱚ, ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱴᱟᱺᱰᱤ ᱡᱷᱟᱹᱨᱤ ᱜᱟᱰᱟ ᱫᱷᱟᱨᱮ ᱨᱮ᱾ ᱨᱟᱡᱚᱜᱟᱭ ᱤᱧ ᱫᱩᱧ ᱦᱚᱢᱚᱨ ᱤᱧ ᱫᱚ ᱵᱟᱵᱟ ᱜᱚ᱾ ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱮᱸᱜᱟᱧ ᱵᱟᱲᱮ ᱨᱮ ᱛᱟᱦᱮᱱ ᱨᱮ ᱥᱮ᱾ ᱤᱧ ᱫᱚᱭ ᱠᱩᱞᱤ ᱠᱤᱧ᱾ ᱤᱧ ᱫᱚ ᱵᱟᱵᱟ ᱜᱚ, ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱤᱧ ᱫᱚ ᱵᱟᱵᱟ ᱜᱚ, ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱰᱟᱹᱰᱤ ᱡᱷᱟᱹᱨᱤ ᱜᱟᱰᱟ ᱫᱷᱟᱨᱮ ᱨᱮ, ᱨᱟᱡᱟ ᱜᱟᱲ ᱤᱧ ᱫᱩᱧ ᱦᱚᱯᱚᱱ ᱡᱚᱝ᱾ ᱤᱧ ᱫᱚ ᱵᱟᱵᱟ ᱜᱚ, ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱱᱚᱣᱟ ᱠᱟᱛᱷᱟ ᱫᱚ ᱤᱧ ᱴᱷᱮᱱ ᱚᱠᱚᱭ ᱞᱟᱹᱭ ᱞᱮᱫᱟ? ᱤᱧ ᱫᱚ ᱵᱟᱵᱟ ᱜᱮ ᱮᱸᱜᱟᱧ ᱵᱟᱹᱱᱩᱜᱤ, ᱤᱧ ᱫᱚ ᱵᱟᱵᱟ ᱜᱮ ᱟᱵᱩᱧ ᱵᱟᱹᱱᱩᱜᱤ, ᱤᱧ ᱫᱚ ᱵᱟᱵᱟ ᱜᱮ ᱡᱚᱱᱚᱢ ᱴᱩᱣᱟᱹᱨ᱾ ᱰᱟᱹᱰᱤ ᱡᱷᱟᱹᱨᱤ ᱜᱟᱰᱟ ᱫᱷᱟᱨᱮ ᱨᱮ ᱤᱧ ᱫᱚᱧ ᱨᱟᱜ ᱞᱮᱜ ᱟᱹᱧ, ᱦᱚᱢᱚᱨ ᱞᱮᱜ ᱟᱹᱧ᱾ ᱮᱸᱜᱟᱧ ᱵᱟᱲᱮ ᱛᱟᱦᱮᱸ ᱞᱮᱱᱠᱷᱟᱱ ᱦᱮᱸ ᱠᱟᱛᱮ ᱠᱚ ᱦᱚᱵᱚᱨ ᱠᱤᱧᱟᱭ᱾ ᱟᱵᱩᱧ ᱵᱟᱲᱮ ᱛᱟᱦᱮᱸ ᱞᱮᱱᱠᱷᱟᱱ ᱵᱩᱜᱤ ᱵᱟᱹᱲᱤᱡ ᱠᱚᱭ ᱠᱩᱞᱤ ᱠᱤᱧᱟ᱾ ᱱᱚᱣᱟ ᱫᱚ ᱚᱠᱚᱭ ᱞᱟᱹᱭ ᱞᱮᱜᱼᱟ? ᱢᱮᱱᱠᱷᱟᱱ ᱱᱚᱣᱟ ᱫᱚ ᱢᱩᱨᱢᱩ ᱴᱷᱟᱹᱠᱩᱨᱮ ᱞᱟᱹᱭ ᱦᱚᱪᱚ ᱞᱮᱜᱼᱟ᱾ ᱫᱟᱫᱟ ᱵᱷᱟᱹᱭ᱾ ᱦᱮᱸ᱾ ᱠᱟᱹᱡ ᱤᱧ ᱠᱮᱪᱮᱫ ᱠᱮᱫ ᱢᱮᱭᱟ᱾ ᱠᱮᱪᱮᱫ ᱵᱚᱞᱛᱮ, ᱟᱫᱚ ᱤᱧ ᱫᱚ ᱧᱮᱧᱮᱞᱤᱭᱟᱹ ᱟᱨ ᱟᱸᱡᱚᱢᱤᱭᱟᱹ ᱯᱟᱥᱴᱟ᱾ ᱟᱪᱪᱷᱟ᱾ ᱟᱢᱟᱜ ᱜᱟᱹᱰᱤ ᱛᱤᱧ ᱦᱮᱡ ᱟᱠᱟᱱ ᱨᱮᱦᱚᱸ ᱤᱧ ᱫᱚ ᱠᱤᱱᱛᱩ ᱟᱢ ᱯᱟᱥᱴᱟ ᱫᱚ ᱵᱟᱝ᱾ ᱟᱪᱪᱷᱟ᱾ ᱟᱫᱚ ᱱᱩᱠᱩ ᱫᱚᱠᱚ ᱢᱮᱢᱮᱱ ᱠᱟᱱᱟ, ᱦᱮᱸ᱾ ᱫᱷᱟᱹᱨᱛᱤ ᱵᱟᱝ ᱥᱤᱨᱡᱚᱱ ᱞᱮᱱᱠᱷᱟᱱ, ᱟᱪᱪᱷᱟ᱾ ᱢᱟᱹᱱᱢᱤ ᱵᱟᱠᱚ ᱡᱚᱱᱚᱢ ᱞᱮᱱᱠᱷᱟᱱ, ᱟᱫᱚ ᱱᱚᱣᱟ ᱡᱚᱱᱚᱢ ᱥᱮ ᱡᱤᱭᱚᱱ ᱨᱮᱱᱟᱜ ᱠᱟᱛᱷᱟ ᱫᱚ ᱪᱤᱠᱟᱹᱛᱮ ᱦᱤᱡᱩᱜᱼᱟ? ᱚᱱᱟᱛᱮ ᱧᱮᱧᱮᱞᱤᱭᱟᱹ ᱟᱨ ᱟᱸᱡᱚᱢᱤᱭᱟᱹ ᱯᱟᱥᱴᱟ ᱠᱷᱚᱱ ᱤᱧᱤᱧ ᱞᱟᱹᱭᱫᱟ, ᱟᱪᱪᱷᱟ᱾ ᱢᱟᱲᱟᱝ ᱫᱷᱟᱹᱨᱛᱤ ᱥᱤᱨᱡᱚᱱ ᱨᱮᱱᱟᱜ ᱠᱟᱛᱷᱟ, ᱪᱤᱠᱟᱹᱛᱮ ᱢᱟᱹᱱᱢᱤ ᱠᱚ ᱡᱚᱱᱚᱢ ᱮᱱᱟ, ᱤᱱᱟᱹ ᱛᱟᱭᱱᱚᱢ ᱡᱤᱭᱚᱱ ᱨᱮᱱᱟᱜ ᱠᱟᱛᱷᱟ᱾ ᱟᱪᱪᱷᱟ᱾ ᱟᱫᱚ ᱦᱟᱸᱜ ᱛᱮᱦᱮᱧ ᱫᱚ ᱱᱤᱛᱚᱜ ᱫᱚ ᱢᱟᱱᱮ ᱦᱟᱸᱥᱫᱟ ᱵᱟᱠᱷᱳᱞ ᱨᱮ ᱢᱮᱱᱟᱜ ᱟᱠᱟᱫ ᱠᱚᱣᱟ᱾ ᱦᱳᱭ᱾ ᱦᱟᱸᱥᱫᱟ ᱵᱟᱠᱷᱳᱞ ᱨᱤᱱᱤᱡ ᱦᱚᱲ ᱫᱚ ᱛᱮᱦᱮᱧ ᱫᱚᱭ ᱜᱚᱡ ᱜᱩᱨ ᱟᱠᱟᱱᱟ ᱥᱮ ᱵᱚᱸᱜᱟ ᱫᱤᱥᱚᱢᱮ ᱪᱟᱞᱟᱣ ᱟᱠᱟᱱᱟ᱾ ᱦᱳᱭ᱾ ᱛᱚ ᱞᱟᱦᱟ ᱨᱮᱫᱚ ᱤᱧ ᱫᱚ ᱱᱚᱣᱟᱧ ᱞᱟᱹᱭᱮᱜᱼᱟ, ᱚᱠᱚᱭ ᱟᱭᱳ ᱦᱚᱲ ᱛᱮᱦᱮᱧ ᱦᱟᱸᱥᱫᱟ ᱵᱟᱠᱷᱳᱞ ᱵᱟᱹᱜᱤ ᱠᱟᱛᱮ, ᱫᱷᱩᱲᱤ ᱫᱷᱟᱹᱨᱛᱤ ᱵᱟᱹᱜᱤ ᱠᱟᱛᱮ, ᱱᱚᱣᱟ ᱥᱚᱨᱮᱜᱟᱹᱲᱤᱭᱟᱹ ᱵᱟᱹᱜᱤ ᱠᱟᱛᱮ ᱛᱮᱦᱮᱧ ᱮ ᱪᱟᱞᱟᱣ ᱟᱠᱟᱱᱟ ᱵᱚᱸᱜᱟ ᱫᱤᱥᱚᱢ ᱛᱮ᱾ ᱛᱚᱵᱮ ᱥᱩᱠ ᱛᱮ ᱥᱟᱶᱟᱨ ᱛᱮ ᱩᱱᱤᱭᱟᱜ ᱡᱤᱣᱤ ᱫᱚ ᱱᱟᱯᱟᱭ ᱛᱮ ᱛᱟᱦᱮᱸ ᱠᱚᱜ ᱛᱟᱭ ᱢᱟ, ᱱᱟᱯᱟᱭ ᱛᱮ ᱛᱟᱦᱮᱸ ᱠᱚᱜ ᱛᱟᱭ ᱢᱟ᱾ ᱟᱨ ᱱᱚᱰᱮ ᱛᱤᱱᱟᱹᱜ ᱧᱤᱫᱟᱹ ᱠᱚ ᱟᱵᱚ ᱠᱚ ᱦᱮᱡ ᱟᱠᱟᱱ ᱫᱚ, ᱥᱟᱱᱟᱢ ᱠᱚᱜᱮ ᱪᱟᱞᱟᱜ ᱦᱩᱭᱩᱜ ᱛᱟᱵᱚᱱᱟ, ᱥᱟᱱᱟᱢ ᱠᱚᱜᱮ ᱪᱟᱞᱟᱜ ᱦᱩᱭᱩᱜ ᱛᱟᱵᱚᱱᱟ᱾ ᱚᱠᱚᱭ ᱦᱚᱸ ᱵᱟᱵᱚᱱ ᱛᱟᱦᱮᱱᱟ᱾ ᱱᱚᱣᱟ ᱫᱚ ᱤᱠᱷᱟᱹᱱ ᱪᱟᱸᱫᱳ ᱵᱚᱸᱜᱟ ᱞᱤᱠᱷᱚᱱ, ᱱᱚᱣᱟ ᱫᱚ ᱪᱟᱸᱫᱳ ᱵᱚᱸᱜᱟ ᱞᱤᱠᱷᱚᱱ᱾ ᱡᱟᱦᱟᱸᱭ ᱦᱚᱲ ᱱᱚᱰᱮ ᱵᱚᱱ ᱦᱮᱡ ᱟᱠᱟᱱ ᱫᱚ, ᱟᱭᱳ ᱠᱚ ᱵᱟᱵᱟ ᱠᱚ, ᱟᱵᱚ ᱠᱚᱵᱚᱱ ᱞᱟᱹᱭ ᱫᱟᱲᱮᱭᱟᱜᱼᱟ, ᱟᱞᱮ ᱫᱚ ᱡᱩᱜᱽ ᱡᱩᱜᱽ ᱞᱮ ᱛᱟᱦᱮᱱᱟ, ᱟᱞᱮ ᱫᱚ ᱫᱷᱤᱨᱤ ᱞᱮᱠᱟ ᱞᱮ ᱪᱟᱴᱟᱨᱚᱜᱼᱟ᱾ ᱢᱮᱱᱠᱷᱟᱱ ᱢᱟᱲᱟᱝ ᱛᱮᱭᱟᱜ ᱨᱚᱲ ᱨᱚᱯᱚᱲ ᱠᱚᱢᱟ ᱦᱤᱲᱤᱧ ᱪᱟᱵᱟ ᱟᱠᱟᱱ ᱫᱚ᱾ ᱪᱮᱫ ᱞᱮᱠᱟ ᱢᱟᱲᱟᱝ ᱨᱤᱱ ᱜᱚ ᱵᱟᱵᱟ ᱟᱭᱳ ᱛᱟᱠᱚ ᱫᱚ ᱱᱚᱝᱠᱟ ᱠᱚ ᱨᱚᱯᱚᱲ ᱠᱚᱜᱼᱟ, "ᱦᱮᱫᱟ ᱜᱳ, ᱤᱧ ᱪᱚᱧ ᱢᱟᱲᱟᱝᱚᱜ, ᱟᱢ ᱪᱚᱢ ᱢᱟᱲᱟᱝᱚᱜ, ᱟᱨ ᱠᱟᱛᱷᱟ ᱛᱮᱞᱠᱩᱯᱤ ᱜᱟᱭᱟ ᱜᱷᱟᱴ ᱛᱮ, ᱤᱧ ᱫᱚ ᱜᱚᱭᱟ ᱜᱚᱸᱜᱟ ᱠᱟᱹᱧ ᱢᱮ, ᱤᱧ ᱫᱚ ᱜᱚᱭᱟ ᱜᱚᱸᱜᱟ ᱠᱟᱹᱧ ᱢᱮ᱾" ᱥᱮᱬᱟ ᱥᱮᱬᱟ ᱛᱤᱨᱭᱳ ᱠᱚ ᱚᱨᱚᱝ ᱠᱮᱭᱟ ᱟᱨ ᱵᱟᱱᱟᱢ ᱠᱚ ᱨᱩ ᱠᱮᱭᱟ ᱟᱨ ᱠᱚ ᱥᱮᱨᱮᱧ ᱠᱮᱭᱟ, ᱱᱚᱜᱼᱚ ᱱᱚᱝᱠᱟ ᱮᱱᱛᱮ᱾ ᱮ ᱡᱩᱨᱤ ᱜᱚ, ᱮ ᱜᱚ ᱡᱩᱨᱤ ᱜᱚ, ᱤᱧ ᱜᱩᱡᱩᱜ ᱨᱮᱫᱚ ᱡᱩᱨᱤ ᱜᱚ, ᱜᱚᱭᱟ ᱜᱚᱸᱜᱟ ᱠᱟᱹᱧ ᱢᱮ᱾ ᱱᱟᱦᱟᱜ ᱱᱚᱣᱟ ᱠᱚ ᱥᱮᱨᱮᱧ ᱵᱚᱱ ᱟᱸᱡᱚᱢᱟ, ᱢᱮᱱᱠᱷᱟᱱ ᱱᱚᱣᱟ ᱠᱚ ᱥᱮᱨᱮᱧ ᱫᱚ ᱵᱟᱝ ᱟᱸᱡᱚᱢᱚᱜᱼᱟ᱾ ᱱᱚᱣᱟ ᱠᱚ ᱥᱮᱨᱮᱧ ᱫᱚ ᱟᱫ ᱪᱟᱵᱟᱜ ᱠᱟᱱᱟ, ᱟᱨ ᱱᱚᱣᱟ ᱠᱚ ᱥᱮᱨᱮᱧ ᱫᱚ ᱦᱤᱲᱤᱧ ᱪᱟᱵᱟᱜ ᱠᱟᱱᱟ, ᱱᱚᱣᱟ ᱠᱚ ᱥᱮᱨᱮᱧ ᱫᱚ ᱦᱤᱲᱤᱧ ᱪᱟᱵᱟᱜ ᱠᱟᱱᱟ᱾ ᱢᱮᱱᱮᱫ ᱫᱚ ᱛᱤᱱᱟᱹᱜ ᱠᱩᱥᱤ ᱨᱟᱹᱥᱠᱟᱹ ᱨᱮᱭᱟᱜ ᱨᱚᱯᱚᱲ ᱢᱟᱥᱮ, ᱟᱹᱠᱤᱱ ᱡᱩᱨᱤ ᱡᱚᱛᱟ ᱥᱤ ᱯᱩᱨᱩᱥ ᱠᱤᱱ ᱨᱚᱯᱚᱲ ᱡᱚᱝ ᱠᱟᱱᱟ, ᱡᱩᱨᱤ ᱜᱚ, ᱤᱧ ᱜᱩᱡᱩᱜ ᱨᱮᱫᱚ ᱜᱚᱭᱟ ᱜᱚᱸᱜᱟ ᱠᱟᱹᱧ ᱢᱮ, ᱤᱧ ᱜᱩᱡᱩᱜ ᱨᱮᱫᱚ ᱜᱚᱭᱟ ᱜᱚᱸᱜᱟ ᱠᱟᱹᱧ ᱢᱮ᱾ ᱮ ᱡᱩᱨᱤ ᱜᱚ, ᱮ ᱜᱚ ᱡᱩᱨᱤ ᱜᱚ, ᱤᱧ ᱜᱩᱡᱩᱜ ᱨᱮᱫᱚ ᱡᱩᱨᱤ ᱜᱚ, ᱜᱚᱭᱟ ᱜᱚᱸᱜᱟ ᱠᱟᱹᱧ ᱢᱮ᱾ ᱤᱧ ᱜᱩᱡᱩᱜ ᱨᱮᱫᱚ ᱡᱩᱨᱤ ᱜᱚ, ᱜᱚᱭᱟ ᱜᱚᱸᱜᱟ ᱠᱟᱹᱧ ᱢᱮ᱾ ᱯᱟᱪᱮᱫ ᱛᱮ ᱛᱮᱦᱮᱧ ᱚᱠᱚᱭ ᱟᱭᱳ ᱦᱚᱲᱮ ᱜᱚᱡ ᱜᱩᱨ ᱟᱠᱟᱱ, ᱩᱱᱤ ᱦᱚᱸ ᱴᱷᱮᱱ ᱱᱚᱣᱟ ᱠᱟᱛᱷᱟ ᱫᱚ ᱵᱟᱵᱟ ᱦᱚᱲ ᱥᱟᱞᱟᱜ ᱨᱚᱯᱚᱲ ᱞᱮᱱ ᱜᱮᱭᱟ᱾ ᱢᱮᱱᱮᱫ ᱫᱚ ᱱᱚᱣᱟ ᱠᱟᱛᱷᱟ ᱫᱚ ᱠᱟᱹᱴᱤᱡ ᱛᱟᱞᱟᱝ ᱵᱚᱱ ᱩᱭᱦᱟᱹᱨ ᱜᱚᱫ ᱞᱮᱠᱷᱟᱱ ᱜᱮ ᱩᱭᱦᱟᱹᱨ ᱛᱮ ᱵᱚᱱ ᱧᱟᱢᱟ᱾ ᱢᱮᱱᱮᱫ ᱫᱚ ᱪᱮᱫ ᱞᱮᱠᱟ? ᱟᱭᱳ ᱟᱨ ᱵᱟᱵᱟ ᱡᱩᱫᱤ ᱨᱩᱥᱤᱠᱟ ᱵᱟᱝ ᱠᱤᱱ ᱛᱟᱦᱮᱸ ᱠᱚᱜᱼᱟ, ᱛᱮᱦᱮᱧ ᱵᱤᱵᱩ ᱵᱷᱟᱭ ᱟᱨ ᱥᱚᱝᱠᱚᱨ ᱵᱷᱟᱭ ᱫᱚ ᱦᱚᱭᱛᱳ ᱱᱚᱣᱟ ᱫᱷᱟᱹᱨᱛᱤ ᱢᱩᱪᱟᱹᱫ ᱫᱷᱟᱹᱨᱤᱡ ᱫᱚ ᱚᱦᱚ ᱠᱤᱱ ᱰᱩᱰᱟᱹᱝ ᱥᱮᱴᱮᱨ ᱫᱟᱲᱮ ᱠᱮᱭᱟ ᱵᱮᱜᱽ ᱜᱚᱜ ᱠᱟᱛᱮ᱾ ᱢᱮᱱ ᱟᱭᱳ ᱵᱟᱠᱷᱟᱱ ᱵᱟᱵᱟ ᱡᱟᱦᱟᱸᱭ ᱢᱤᱫ ᱦᱚᱲ ᱨᱩᱥᱤᱠᱟ ᱠᱤᱱ ᱛᱟᱦᱮᱸ ᱠᱟᱱᱟ, ᱡᱟᱦᱟᱸᱭ ᱨᱩᱥᱤᱠᱟ ᱠᱤᱱ ᱛᱟᱦᱮᱸ ᱠᱟᱱᱟ, ᱚᱱᱟ ᱠᱷᱟᱹᱛᱤᱨ ᱛᱮ ᱛᱮᱦᱮᱧ ᱵᱤᱵᱩ ᱵᱷᱟᱭ ᱛᱟᱹᱠᱤᱱ ᱫᱚ, ᱛᱮᱦᱮᱧ ᱥᱚᱝᱠᱚᱨ ᱵᱷᱟᱭ ᱛᱟᱹᱠᱤᱱ ᱫᱚ ᱚᱛ ᱢᱩᱪᱟᱹᱫ ᱥᱮᱨᱢᱟ ᱢᱩᱪᱟᱹᱫ ᱫᱷᱟᱹᱨᱤᱡ ᱵᱮᱜᱽ ᱜᱚᱜ ᱠᱟᱛᱮ ᱠᱤᱱ ᱫᱟᱬᱟ ᱫᱟᱲᱮᱭᱟᱜ ᱠᱟᱱᱟ᱾ ᱚᱠᱚᱭ ᱠᱷᱟᱹᱛᱤᱨ? ᱢᱮᱱᱮᱫ ᱫᱚ ᱟᱭᱳ ᱵᱟᱵᱟ ᱛᱷᱩᱢ ᱠᱷᱟᱹᱛᱤᱨ ᱟᱨ ᱵᱚᱸᱜᱟ ᱵᱩᱨᱩᱣᱟᱜ ᱫᱟᱲᱮ ᱠᱷᱟᱹᱛᱤᱨ ᱛᱮᱦᱮᱧ ᱫᱚᱠᱤᱱ ᱪᱟᱞᱟᱜ ᱠᱟᱱᱟ᱾ ᱮ ᱡᱩᱨᱤ ᱜᱚ, ᱮ ᱜᱚ ᱡᱩᱨᱤ ᱜᱚ, ᱤᱧ ᱜᱩᱡᱩᱜ ᱨᱮᱫᱚ ᱡᱩᱨᱤ ᱜᱚ, ᱫᱚᱭᱟ ᱜᱚ ᱠᱟᱹᱧ ᱢᱮ᱾ ᱤᱧ ᱜᱩᱡᱩᱜ ᱨᱮᱫᱚ ᱡᱩᱨᱤ ᱜᱚ, ᱫᱚᱭᱟ ᱜᱚ ᱠᱟᱹᱧ ᱢᱮ᱾ ᱟᱢ ᱜᱮ ᱪᱚᱨᱮ ᱢᱟᱲᱟᱝᱚᱜᱼᱟ, ᱤᱧ ᱜᱮ ᱪᱚᱨᱮ ᱢᱟᱲᱟᱝᱚᱜᱼᱟ᱾ ᱤᱧ ᱜᱩᱡᱩᱜ ᱨᱮᱫᱚ ᱡᱩᱨᱤ ᱜᱚ, ᱜᱚᱭᱟ ᱜᱚ ᱠᱟᱹᱧ ᱢᱮ᱾ ᱱᱚᱜᱼᱚ ᱱᱚᱝᱠᱟ ᱠᱚ ᱨᱚᱯᱚᱲ ᱛᱟᱭᱚᱢ ᱟᱭᱳ ᱵᱟᱵᱟ ᱛᱟᱠᱚ ᱫᱚ ᱱᱤᱛᱚᱜ ᱫᱚ ᱥᱟᱱᱟᱢᱟᱜ ᱵᱚᱱ ᱦᱤᱲᱤᱧ ᱪᱟᱵᱟ ᱟᱠᱟᱫᱼᱟ᱾ ᱱᱤᱛᱚᱜ ᱫᱚ ᱱᱚᱣᱟ ᱠᱚᱫᱚ ᱵᱟᱵᱚᱱ ᱩᱭᱦᱟᱹᱨᱮᱜᱼᱟ᱾ ᱟᱨᱦᱚᱸ ᱪᱮᱫ ᱠᱤᱱ ᱨᱚᱯᱚᱲ ᱞᱮᱱᱟ? ᱡᱚᱱᱚᱢ ᱞᱮᱱᱠᱷᱟᱱ ᱜᱩᱡᱩᱜ ᱦᱩᱭᱩᱜ, ᱮᱲᱮ ᱠᱟᱛᱷᱟ ᱫᱚ ᱵᱟᱝ ᱠᱟᱱ ᱜᱮ᱾ ᱤᱧ ᱜᱩᱡᱩᱜ ᱨᱮᱫᱚ ᱡᱩᱨᱤ ᱜᱚ, ᱜᱚᱭᱟ ᱜᱚ ᱠᱟᱹᱧ ᱢᱮ᱾ ᱥᱩᱱᱩᱢ ᱥᱟᱥᱟᱝ ᱯᱮ ᱚᱡᱚᱜᱤᱧ ᱨᱮ, ᱛᱤᱨᱭᱳ ᱡᱩᱨᱤ ᱜᱚ ᱚᱨᱚᱝ ᱢᱮ᱾ ᱚᱲᱟᱜ ᱠᱷᱚᱱ ᱯᱮ ᱩᱰᱩᱠᱤᱧ ᱨᱮ, ᱵᱟᱱᱟᱢ ᱡᱩᱨᱤ ᱜᱚ ᱠᱚᱴᱟᱵ ᱢᱮ᱾ ᱫᱮᱞᱟ ᱵᱚᱱ᱾ ᱱᱤᱛᱚᱜ ᱫᱚ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱥᱮᱫ ᱵᱚᱱ ᱪᱟᱞᱟᱣ ᱞᱮᱱ ᱜᱮ᱾ ᱟᱨᱦᱚᱸ ᱱᱚᱜᱼᱚᱭ ᱱᱚᱛᱮ ᱚᱠᱟ ᱵᱚᱱ ᱧᱮᱞᱮᱫ ᱫᱚ, ᱚᱱᱟ ᱞᱟᱦᱟ ᱛᱮᱫᱚ ᱱᱚᱣᱟ ᱥᱳᱞᱟᱜᱟᱹᱲᱤᱭᱟᱹ ᱟᱹᱛᱩ ᱨᱤᱱ ᱢᱟᱹᱡᱷᱤ ᱵᱟᱵᱟ, ᱢᱟᱹᱡᱷᱤ ᱟᱭᱳ, ᱟᱨ ᱦᱚᱱ ᱦᱚᱯᱚᱱ ᱠᱚ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱞᱟᱥᱟᱲᱦᱮᱫ ᱜᱚᱰ ᱟᱨ ᱡᱚᱦᱟᱨ᱾ ᱢᱮᱱᱮᱫ ᱫᱚ ᱢᱟᱹᱡᱷᱤ ᱟᱭᱳ ᱢᱟᱹᱡᱷᱤ ᱵᱟᱵᱟ ᱠᱚᱴᱷᱮᱱ ᱛᱮᱦᱮᱧ ᱡᱩᱫᱤ ᱱᱚᱣᱟ ᱠᱩᱥᱤ ᱨᱟᱹᱥᱠᱟᱹ ᱵᱟᱝ ᱛᱟᱦᱮᱸ ᱠᱚᱜᱼᱟ, ᱦᱚᱭᱛᱳ ᱱᱚᱰᱮ ᱫᱚ ᱚᱦᱚᱞᱮ ᱥᱚᱦᱚᱨ ᱥᱮᱴᱮᱨ ᱫᱟᱲᱮ ᱠᱚᱜᱼᱟ, ᱚᱦᱚᱞᱮ ᱥᱚᱦᱚᱨ ᱥᱮᱴᱮᱨ ᱫᱟᱲᱮ ᱠᱚᱜᱼᱟ᱾ ᱟᱫᱚ ᱱᱤᱛᱚᱜ ᱫᱚ ᱦᱟᱸᱜ ᱛᱟᱦᱞᱮ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱵᱚᱱ ᱪᱟᱞᱟᱜᱼᱟ᱾ ᱟᱫᱚ ᱢᱮᱱᱮᱫ ᱫᱚ ᱦᱟᱸᱜ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱫᱚ ᱦᱟᱸᱜ ᱱᱚᱜᱼᱚ ᱱᱚᱝᱠᱟ ᱛᱟᱦᱮᱸ ᱠᱟᱱᱟ᱾ ᱪᱮᱫ ᱞᱮᱠᱟ? ᱟᱫᱚ ᱱᱚᱜᱼᱚᱭ ᱱᱚᱣᱟ ᱫᱷᱟᱹᱨᱛᱤ ᱯᱩᱨᱤ ᱚᱠᱟ ᱵᱚᱱ ᱛᱤᱸᱜᱩ ᱟᱠᱟᱱ, ᱦᱳᱭ᱾ ᱱᱚᱣᱟ ᱫᱷᱟᱹᱨᱛᱤ ᱯᱩᱨᱤ ᱫᱚ ᱦᱟᱸᱜ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱦᱳᱭ᱾ ᱱᱚᱣᱟ ᱫᱷᱟᱹᱨᱛᱤ ᱯᱩᱨᱤ ᱞᱟᱦᱟ ᱨᱮ ᱚᱠᱟ ᱦᱟᱸᱜ ᱵᱚᱱ ᱢᱮᱛᱟᱜ ᱠᱟᱱᱟ ᱯᱟᱛᱟᱞ ᱯᱩᱨᱤ, ᱦᱳᱭ᱾ ᱟᱫᱚ ᱚᱱᱟ ᱫᱚ ᱦᱟᱸᱜ ᱫᱷᱩᱲᱤ ᱫᱷᱟᱹᱨᱛᱤ ᱛᱟᱦᱮᱸ ᱠᱟᱱᱟ᱾ ᱟᱪᱪᱷᱟ᱾ ᱚᱱᱟ ᱫᱷᱩᱲᱤ ᱫᱷᱟᱹᱨᱛᱤ ᱫᱚ ᱦᱟᱸᱜ ᱟᱫᱚ ᱱᱤᱛᱚᱜ ᱡᱟᱦᱟᱸ ᱫᱟᱨᱮ ᱱᱟᱹᱲᱤ, ᱱᱟᱹᱭ ᱜᱟᱰᱟ, ᱡᱤᱵᱽ ᱡᱤᱭᱟᱹᱞᱤ ᱢᱟᱹᱱᱢᱤ ᱵᱚᱱ ᱧᱮᱞᱮᱫ ᱠᱚᱣᱟ, ᱦᱳᱭ᱾ ᱩᱱᱠᱩ ᱠᱚᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱯᱟᱹᱦᱤᱞ ᱫᱚ ᱚᱠᱚᱭ ᱦᱚᱸ ᱵᱟᱝ ᱠᱚ ᱛᱟᱦᱮᱸ ᱠᱟᱱᱟ᱾ ᱵᱟᱝ ᱠᱚ ᱛᱟᱦᱮᱸ ᱠᱟᱱᱟ᱾ ᱢᱮᱱᱮᱫ ᱠᱚ ᱛᱟᱦᱮᱸ ᱠᱟᱱᱟ ᱠᱩᱲᱦᱟᱹ ᱧᱩᱛᱟᱹᱛ᱾ ᱟᱪᱪᱷᱟ᱾ ᱟᱫᱚ ᱚᱱᱟ ᱠᱩᱲᱦᱟᱹ ᱧᱩᱛᱟᱹᱛ ᱨᱮ ᱢᱤᱫ ᱫᱤᱱ ᱠᱤᱱ ᱨᱚᱯᱚᱲ ᱜᱚᱫᱚᱜ ᱠᱟᱱᱟ ᱚᱠᱚᱭ? ᱢᱮᱱᱮᱫ ᱫᱚ ᱴᱷᱟᱹᱠᱩᱨ ᱟᱨ ᱴᱷᱟᱹᱠᱨᱟᱹᱱ᱾ ᱴᱷᱟᱹᱠᱩᱨ ᱟᱨ ᱴᱷᱟᱹᱠᱨᱟᱹᱱ ᱠᱤᱱ ᱨᱚᱯᱚᱲ ᱜᱚᱫᱚᱜ ᱠᱟᱱᱟ᱾ ᱟᱫᱚ ᱩᱱᱠᱤᱱ ᱠᱤᱱ ᱨᱚᱯᱚᱲ ᱜᱚᱫᱚᱜ ᱠᱟᱱᱟ, ᱦᱮᱸ ᱫᱟ ᱵᱷᱟᱞᱟ, ᱟᱨ ᱱᱚᱝᱠᱟ ᱠᱩᱲᱦᱟᱹ ᱧᱩᱛᱟᱹᱛ ᱨᱮᱫᱚ ᱛᱤᱱᱟᱹᱜ ᱫᱤᱱ ᱵᱚᱱ ᱛᱟᱦᱮᱱᱟ? ᱟᱫᱚ ᱢᱟᱨᱥᱟᱞᱚᱜᱼᱟ ᱥᱮ ᱵᱟᱝ ᱱᱚᱣᱟ ᱫᱷᱟᱹᱨᱛᱤ ᱫᱚ? ᱦᱮᱸ᱾ ᱟᱫᱚ ᱱᱚᱝᱠᱟ ᱠᱤᱱ ᱨᱚᱯᱚᱲᱚᱜ ᱠᱟᱱᱟ᱾ ᱦᱮᱸ᱾ ᱟᱫᱚ ᱚᱱᱟ ᱨᱚᱯᱚᱲ ᱛᱟᱭᱚᱢ ᱜᱮ ᱟᱫᱚ ᱦᱟᱸᱜ ᱤᱠᱷᱟᱹᱱ ᱵᱟᱨᱭᱟ ᱦᱚᱲ ᱠᱤᱱ ᱫᱩᱲᱩᱵ ᱟᱠᱟᱱ ᱞᱮᱠᱟ ᱠᱤᱱ ᱧᱮᱞ ᱧᱟᱢ ᱠᱮᱫ ᱠᱤᱱᱟ᱾ ᱵᱟᱨᱭᱟ ᱦᱚᱲ ᱠᱤᱱ ᱫᱩᱲᱩᱵ ᱟᱠᱟᱱ ᱞᱮᱠᱟ ᱠᱤᱱ ᱧᱮᱞ ᱧᱟᱢ ᱠᱮᱫ ᱠᱤᱱᱟ᱾ ᱟᱫᱚ ᱦᱟᱸᱜ ᱠᱤᱱ ᱨᱚᱯᱚᱲ ᱜᱚᱫᱚᱜ ᱠᱟᱱᱟ ᱚᱱᱟ ᱠᱩᱲᱦᱟᱹ ᱧᱩᱛᱟᱹᱛ ᱨᱮᱜᱮ᱾ ᱦᱳᱭ᱾ ᱦᱮᱸ ᱫᱟ ᱜᱚ, ᱟᱨ ᱱᱚᱣᱟ ᱫᱷᱟᱹᱨᱛᱤ ᱯᱩᱨᱤ ᱢᱟ ᱧᱩᱛᱟᱹᱛ ᱟᱠᱟᱱ ᱫᱚ, ᱟᱨ ᱱᱚᱣᱟ ᱧᱩᱛᱟᱹᱛ ᱨᱮᱫᱚ ᱛᱤᱱᱟᱹᱜ ᱫᱤᱱ ᱞᱟᱝ ᱛᱟᱦᱮᱱᱟ? ᱟᱨ ᱠᱟᱛᱷᱟ, ᱵᱚᱸᱜᱟ ᱵᱩᱨᱩ ᱠᱚ ᱥᱤᱨᱡᱚᱱ ᱠᱚ ᱦᱩᱭᱩᱜᱼᱟ᱾ ᱵᱚᱸᱜᱟ ᱵᱩᱨᱩ ᱠᱚ ᱥᱤᱨᱡᱚᱱ ᱠᱚ ᱦᱩᱭᱩᱜᱼᱟ᱾ ᱦᱳᱭ᱾ ᱟᱫᱚ ᱱᱚᱝᱠᱟ ᱜᱮᱠᱤᱱ ᱨᱚᱯᱚᱲ ᱮᱱ ᱜᱮ, ᱨᱚᱯᱚᱲ ᱛᱟᱭᱚᱢ ᱫᱚ ᱦᱟᱸᱜ ᱟᱫᱚ ᱵᱟᱹᱭ ᱵᱟᱹᱭ ᱛᱮᱠᱤᱱ ᱪᱟᱞᱟᱣ ᱮᱱᱟ᱾ ᱩᱱᱠᱤᱱ ᱡᱮ ᱵᱟᱨ ᱦᱚᱲ ᱚᱠᱚᱭ ᱠᱤᱱ ᱫᱩᱲᱩᱵ ᱞᱮᱱᱟ, ᱦᱳᱭ᱾ ᱚᱸᱰᱮ ᱠᱤᱱ ᱥᱮᱴᱮᱨ ᱜᱚᱫ ᱮᱱᱟ᱾ ᱟᱪᱪᱷᱟ᱾ ᱟᱫᱚ ᱴᱷᱟᱹᱠᱩᱨ ᱟᱨ ᱴᱷᱟᱹᱠᱨᱟᱹᱱ ᱡᱚᱠᱷᱚᱱ ᱚᱸᱰᱮ ᱠᱤᱱ ᱥᱮᱴᱮᱨ ᱮᱱᱟ, ᱧᱮᱞᱮᱫ ᱠᱤᱱᱟ ᱠᱤᱱ ᱩᱱᱠᱤᱱ ᱫᱚ ᱚᱠᱚᱭ? ᱢᱮᱱᱮᱫ ᱫᱚ ᱩᱱᱤ ᱫᱚ ᱦᱟᱸᱜ ᱛᱟᱦᱮᱸ ᱠᱟᱱᱟ ᱥᱩᱨᱡᱚ ᱟᱨ ᱪᱟᱸᱫᱽᱢᱩᱱᱤ᱾ ᱚ, ᱩᱱᱠᱤᱱᱟᱜ ᱧᱩᱛᱩᱢ ᱫᱚ ᱥᱩᱨᱡᱚ ᱟᱨ ᱪᱟᱸᱫᱽᱢᱩᱱᱤ᱾ ᱦᱳᱭ᱾ ᱟᱪᱪᱷᱟ᱾ ᱟᱫᱚ ᱥᱩᱨᱡᱚ ᱴᱷᱮᱱ ᱪᱟᱞᱟᱣ ᱠᱟᱛᱮ ᱠᱤᱱ ᱞᱟᱹᱭᱮᱫᱼᱟ, "ᱦᱮᱸ ᱫᱟ ᱵᱷᱟᱞᱟ, ᱟᱨ ᱱᱚᱣᱟ ᱫᱷᱟᱹᱨᱛᱤ ᱯᱩᱨᱤ ᱢᱟ ᱧᱩᱛᱟᱹᱛ ᱟᱠᱟᱱᱟ, ᱟᱨ ᱱᱚᱣᱟ ᱫᱷᱟᱹᱨᱛᱤ ᱯᱩᱨᱤ ᱫᱚ ᱟᱢᱜᱮ ᱢᱟᱨᱥᱟᱞ ᱦᱩᱭᱩᱜ ᱛᱟᱢᱟ᱾" ᱦᱚᱸ, ᱦᱚᱸ᱾ ᱟᱫᱚ ᱞᱟᱹᱭ ᱫᱟ, "ᱪᱤᱠᱟᱹᱛᱤᱧ ᱢᱟᱨᱥᱟᱞᱟ? ᱩᱱᱟᱹᱜ ᱫᱟᱲᱮ ᱢᱟ ᱵᱟᱹᱱᱩᱜ ᱟᱱ ᱛᱤᱧᱟ᱾" ᱟᱫᱚ ᱴᱷᱟᱹᱠᱩᱨᱮ ᱢᱮᱛᱟ ᱫᱮᱭᱟ, "ᱤᱧ ᱜᱮ ᱠᱟᱛᱷᱟ ᱚᱨᱫᱷᱮᱠ ᱫᱟᱲᱮᱧ ᱮᱢᱟᱢ ᱠᱟᱱᱟ, ᱟᱨ ᱚᱱᱟ ᱚᱨᱫᱷᱮᱠ ᱫᱟᱲᱮ ᱛᱮᱜᱮ ᱱᱚᱣᱟ ᱫᱷᱟᱹᱨᱛᱤ ᱯᱩᱨᱤ ᱫᱚ ᱟᱢ ᱫᱚ ᱢᱟᱨᱥᱟᱞ ᱩᱛᱟᱹᱨ ᱜᱚᱫ ᱠᱟᱜ ᱢᱮ᱾" ᱟᱪᱪᱷᱟ᱾ ᱟᱫᱚ ᱤᱱᱟᱹ ᱛᱟᱭᱚᱢ ᱫᱚ ᱦᱟᱸᱜ ᱢᱮᱛᱟᱭ ᱠᱟᱱᱟ, "ᱤᱧ ᱫᱚ ᱮᱠᱞᱟ ᱫᱚ ᱵᱟᱹᱧ ᱪᱟᱞᱟᱜᱼᱟ, ᱟᱨ ᱠᱟᱛᱷᱟ ᱱᱩᱭ ᱴᱷᱟᱹᱠᱩᱨ, ᱪᱟᱸᱫᱽᱢᱩᱱᱤ ᱢᱮᱱᱟᱭ ᱫᱚ, ᱟᱨ ᱱᱩᱭ ᱦᱚᱸ ᱢᱮᱛᱟᱭ ᱢᱮ᱾" ᱚ᱾ ᱟᱫᱚ ᱱᱩᱭ ᱦᱚᱸ ᱤᱱᱟᱹ ᱠᱟᱛᱷᱟ ᱜᱮ ᱢᱮᱱ ᱠᱮᱜᱼᱟᱭ, "ᱦᱮᱸ ᱫᱟ ᱵᱷᱟᱞᱟ, ᱟᱨ ᱱᱚᱣᱟ ᱫᱷᱟᱹᱨᱛᱤ ᱧᱩᱛᱟᱹᱛ ᱟᱠᱟᱱᱟ, ᱟᱨ ᱱᱚᱣᱟ ᱫᱚ ᱪᱮᱫ ᱞᱮᱠᱟ ᱞᱤᱧ ᱢᱟᱨᱥᱟᱞᱟ?" ᱦᱚᱸ᱾ ᱟᱫᱚ ᱤᱧ ᱫᱟᱲᱮᱧ ᱮᱢᱟᱵᱤᱱ ᱠᱟᱱᱟ, ᱚᱨᱫᱷᱮᱠ ᱫᱟᱲᱮᱧ ᱮᱢᱟᱵᱤᱱ ᱠᱟᱱᱟ, ᱟᱨ ᱚᱱᱟ ᱚᱨᱫᱷᱮᱠ ᱫᱟᱲᱮ ᱛᱮᱜᱮ ᱠᱟᱛᱷᱟ ᱟᱹᱵᱤᱱ ᱫᱚ ᱫᱷᱟᱹᱨᱛᱤ ᱢᱟᱨᱥᱟᱞ ᱜᱚᱫ ᱠᱟᱜ ᱵᱤᱱ᱾ ᱟᱪᱪᱷᱟ, ᱟᱪᱪᱷᱟ᱾ ᱟᱫᱚ ᱩᱱᱠᱤᱱ ᱴᱷᱟᱹᱠᱩᱨ ᱴᱷᱟᱹᱠᱨᱟᱹᱱᱟᱜ ᱛᱷᱩᱢ ᱫᱟᱲᱮ ᱛᱮᱜᱮ ᱤᱠᱷᱟᱹᱱ ᱟᱫᱚ ᱩᱱᱠᱤᱱ ᱫᱚ ᱦᱟᱸᱜ ᱫᱷᱟᱹᱨᱛᱤ ᱫᱚᱠᱤᱱ ᱢᱟᱨᱥᱟᱞ ᱞᱮᱫᱼᱟ᱾ ᱫᱷᱟᱹᱨᱛᱤ ᱫᱚᱠᱤᱱ ᱢᱟᱨᱥᱟᱞ ᱞᱮᱫᱼᱟ᱾ ᱦᱳᱭ᱾ ᱟᱫᱚ ᱫᱷᱟᱹᱨᱛᱤ ᱡᱚᱠᱷᱚᱱ ᱠᱤᱱ ᱢᱟᱨᱥᱟᱞ ᱠᱮᱜᱼᱟ, ᱚᱱᱟ ᱫᱷᱟᱹᱨᱛᱤ ᱨᱮᱭᱟᱜ ᱤᱥᱟᱹᱱ ᱠᱚᱬ ᱨᱮ ᱞᱩᱜᱩ ᱵᱩᱨᱩ ᱜᱷᱟᱱᱴᱟ ᱵᱟᱲᱮ ᱠᱷᱚᱱ ᱦᱤᱸᱥᱤᱫ ᱦᱚᱭ ᱥᱤᱨᱡᱚᱱ ᱞᱮᱱᱟ᱾ ᱞᱩᱜᱩ ᱵᱩᱨᱩ ᱟᱨ ᱜᱷᱟᱱᱴᱟ ᱵᱟᱲᱮ ᱠᱷᱚᱱ ᱦᱤᱸᱥᱤᱫ ᱦᱚᱭ ᱥᱤᱨᱡᱚᱱ ᱞᱮᱱᱟ᱾ ᱟᱪᱪᱷᱟ᱾ ᱟᱫᱚ ᱚᱱᱟ ᱞᱩᱜᱩ ᱵᱩᱨᱩ ᱜᱷᱟᱱᱴᱟ ᱵᱟᱲᱮ ᱨᱮᱭᱟᱜ ᱦᱤᱸᱥᱤᱫ ᱦᱚᱭ ᱡᱚᱠᱷᱚᱱ ᱜᱩᱨᱞᱟᱹ ᱜᱩᱨᱞᱤ ᱛᱮ ᱛᱟᱹᱠᱤᱡ ᱛᱟᱯᱟᱠᱤᱡ ᱮᱱᱟ, ᱦᱮᱸ᱾ ᱟᱨ ᱩᱱ ᱨᱮᱜᱮ ᱵᱚᱸᱜᱟ ᱵᱩᱨᱩ ᱠᱚ ᱥᱤᱨᱡᱚᱱ ᱞᱮᱱᱟ᱾ ᱚ, ᱩᱱ ᱨᱮᱜᱮ ᱵᱚᱸᱜᱟ ᱵᱩᱨᱩ ᱫᱚᱠᱚ ᱥᱤᱨᱡᱚᱱ ᱦᱳᱭ, ᱩᱱ ᱨᱮᱜᱮ ᱵᱚᱸᱜᱟ ᱵᱩᱨᱩ ᱠᱚ ᱥᱤᱨᱡᱚᱱ ᱞᱮᱱᱟ᱾ ᱟᱪᱪᱷᱟ᱾ ᱟᱫᱚ ᱩᱱ ᱨᱮ ᱡᱚᱠᱷᱚᱱ ᱵᱚᱸᱜᱟ ᱵᱩᱨᱩ ᱠᱚ ᱥᱤᱨᱡᱚᱱ ᱜᱚᱫ ᱮᱱᱟ, ᱟᱫᱚ ᱵᱚᱸᱜᱟ ᱵᱩᱨᱩ ᱫᱚ ᱦᱟᱸᱜ, ᱟᱫᱚ ᱚᱠᱟ ᱨᱮᱠᱚ ᱵᱤᱪᱟᱹᱨ ᱟᱪᱟᱨᱟ ᱠᱚ? ᱵᱟᱝᱟ, ᱪᱟᱹᱣᱨᱤᱭᱟᱹ ᱢᱮᱞᱟ ᱨᱮ᱾ ᱪᱟᱹᱣᱨᱤᱭᱟᱹ ᱢᱮᱞᱟ ᱨᱮ᱾ ᱦᱳᱭ᱾ ᱟᱫᱚ ᱪᱟᱹᱣᱨᱤᱭᱟᱹ ᱢᱮᱞᱟ ᱨᱮ ᱡᱚᱠᱷᱚᱱ ᱠᱚ ᱵᱤᱪᱟᱹᱨ ᱟᱪᱟᱨᱟ ᱠᱚ ᱫᱤᱱᱟᱹᱢ ᱜᱮ, ᱟᱫᱚ ᱩᱱᱠᱩ ᱫᱚ ᱦᱟᱸᱜ ᱢᱟᱹᱱᱢᱤ ᱥᱤᱨᱡᱚᱱ ᱨᱮᱭᱟᱜ ᱠᱩᱠᱢᱩ ᱠᱚ ᱧᱮᱞ ᱞᱮᱜᱼᱟ᱾ ᱦᱮᱸ᱾ ᱟᱫᱚ ᱢᱟᱹᱱᱢᱤ ᱥᱤᱨᱡᱚᱱ ᱨᱮᱭᱟᱜ ᱠᱩᱠᱢᱩ ᱡᱚᱠᱷᱚᱱ ᱠᱚ ᱧᱮᱞ ᱜᱚᱫ ᱞᱮᱜᱼᱟ, ᱟᱫᱚ ᱴᱷᱟᱹᱠᱩᱨ ᱫᱚ ᱪᱤᱠᱟᱹ ᱞᱮᱜᱼᱟ? ᱢᱮᱱᱮᱫ ᱫᱚ ᱱᱤ ᱜᱩᱲᱤᱭᱟᱹ, ᱱᱤ ᱢᱩᱲᱤᱭᱟᱹ ᱦᱚᱸᱭ ᱵᱮᱱᱟᱣ ᱞᱮᱫ ᱠᱤᱱᱟ᱾ ᱱᱤ ᱜᱩᱲᱤᱭᱟᱹ, ᱱᱤ ᱢᱩᱲᱤᱭᱟᱹ ᱦᱚᱸᱭ ᱵᱮᱱᱟᱣ ᱞᱮᱫ ᱠᱤᱱᱟ᱾ ᱦᱳᱭ᱾ ᱟᱫᱚ ᱱᱤ ᱜᱩᱲᱤᱭᱟᱹ, ᱱᱤ ᱢᱩᱲᱤᱭᱟᱹ ᱡᱚᱠᱷᱚᱱᱮ ᱵᱮᱱᱟᱣ ᱠᱮᱫ ᱠᱤᱱᱟ, ᱤᱱᱟᱹ ᱛᱟᱭᱚᱢ ᱫᱚ ᱦᱟᱸᱜ ᱟᱫᱚ ᱚᱱᱟ ᱚᱠᱟᱨᱮ ᱦᱟᱸᱜ ᱫᱚᱨᱵᱟᱨ ᱢᱮᱞᱟ ᱛᱟᱦᱮᱸ ᱠᱟᱱ ᱛᱟᱠᱚ ᱫᱚ, ᱦᱮᱸ᱾ ᱟᱫᱚ ᱚᱸᱰᱮ ᱦᱤᱡᱩᱜ ᱛᱮᱫᱚ ᱴᱷᱟᱹᱠᱩᱨ ᱫᱚ ᱦᱟᱸᱜ ᱛᱟᱭᱚᱢᱚᱜ ᱠᱟᱱᱟ᱾ ᱟᱪᱪᱷᱟ᱾ ᱟᱫᱚ ᱴᱷᱟᱹᱠᱩᱨ ᱡᱚᱠᱷᱚᱱᱮ ᱛᱟᱭᱚᱢᱚᱜ ᱠᱟᱱᱟ, ᱦᱮᱸ᱾ ᱫᱤᱱᱟᱹᱢ ᱜᱮ, ᱟᱫᱚ ᱥᱚᱱᱟ ᱢᱟᱹᱪᱤ ᱢᱟ ᱮᱠᱷᱮᱱᱟᱜ ᱜᱮ ᱛᱟᱦᱮᱱᱚᱜ ᱠᱟᱱᱟ᱾ ᱦᱮᱸ, ᱦᱮᱸ᱾ ᱟᱫᱚ ᱥᱚᱱᱟ ᱢᱟᱹᱪᱤ ᱡᱚᱠᱷᱚᱱ ᱮᱠᱷᱮᱱᱟᱜ ᱛᱟᱦᱮᱱᱚᱜ ᱠᱟᱱᱟ, ᱦᱮᱸ᱾ ᱟᱫᱚ ᱫᱤᱱ ᱜᱮ ᱦᱟᱸᱜ, ᱟᱫᱚ ᱱᱩᱠᱩ ᱵᱚᱸᱜᱟ ᱵᱩᱨᱩ ᱠᱚᱠᱚ ᱞᱟᱹᱭᱮᱫᱼᱟ, ᱦᱮᱸ᱾ ᱛᱮᱦᱮᱧ ᱫᱚ ᱵᱩᱜᱤ ᱵᱟᱹᱲᱤᱡ ᱵᱚᱱ ᱠᱩᱞᱤ ᱡᱚᱝᱟ ᱚᱠᱚᱭ ᱴᱷᱮᱱ? ᱵᱟᱝᱟ, ᱴᱷᱟᱹᱠᱩᱨ ᱴᱷᱮᱱ᱾ ᱟᱪᱪᱷᱟ᱾ ᱟᱫᱚ ᱠᱚ ᱠᱩᱞᱤᱭᱮ ᱠᱟᱱᱟ, "ᱦᱮᱸ ᱫᱟ ᱴᱷᱟᱹᱠᱩᱨ, ᱟᱨ ᱠᱟᱛᱷᱟ ᱪᱮᱫ ᱞᱟᱹᱜᱤᱫ ᱟᱢ ᱫᱚ ᱫᱤᱱ ᱜᱮᱢ ᱛᱟᱭᱚᱢᱚᱜ ᱠᱟᱱᱟ? ᱟᱨ ᱪᱮᱫ ᱞᱮᱠᱟ ᱵᱤᱞᱚᱢᱚᱜ ᱠᱟᱱᱟ? ᱟᱨ ᱥᱚᱱᱟ ᱢᱟᱹᱪᱤ ᱦᱚᱸ ᱮᱠᱷᱮᱱᱟᱜ ᱜᱮ ᱛᱟᱦᱮᱱᱚᱜ ᱠᱟᱱᱟ?" ᱦᱮᱸ᱾ ᱟᱫᱚᱭ ᱞᱟᱹᱭᱟ, "ᱦᱮᱸ ᱫᱟ ᱵᱟᱵᱟ, ᱟᱯᱮ ᱫᱚ ᱱᱤᱛ ᱨᱮᱦᱚᱸ ᱵᱟᱯᱮ ᱵᱟᱲᱟᱭ ᱟᱠᱟᱫ ᱜᱮᱭᱟ, ᱟᱨ ᱤᱧ ᱫᱚ ᱢᱤᱫᱴᱟᱝ ᱢᱟᱹᱱᱢᱤᱧ ᱥᱤᱨᱡᱚᱱ ᱠᱚ ᱞᱟᱜᱟᱫ, ᱢᱟᱹᱱᱢᱤᱧ ᱥᱤᱨᱡᱚᱱ ᱠᱚ ᱞᱟᱜᱟᱫ᱾" ᱦᱮᱸ᱾ ᱟᱫᱚ ᱞᱟᱹᱭᱟ, "ᱢᱟᱹᱱᱢᱤᱢ ᱥᱤᱨᱡᱚᱱ ᱠᱚ ᱞᱟᱜᱟᱫ?" ᱢᱮᱱᱮᱫ ᱫᱚ ᱚᱠᱟ ᱞᱮᱠᱟ? ᱦᱮᱸ᱾ ᱵᱟᱝᱟ, ᱢᱟᱹᱱᱢᱤ ᱡᱩᱫᱤ ᱵᱟᱵᱚᱱ ᱥᱤᱨᱡᱚᱱ ᱠᱚᱣᱟ, ᱟᱵᱚ ᱫᱚ ᱦᱟᱸᱜ ᱚᱠᱚᱭ ᱵᱚᱸᱜᱟ ᱵᱩᱨᱩ ᱞᱮᱠᱟᱛᱮ ᱥᱮᱵᱟ ᱫᱮᱵᱟ ᱵᱚᱱᱟ? ᱟᱪᱪᱷᱟ᱾ ᱟᱫᱚ ᱦᱟᱸᱜ ᱞᱟᱹᱭᱮᱜᱼᱟ, ᱟᱨ ᱥᱤᱨᱡᱚᱱ ᱟᱠᱟᱫ ᱠᱤᱱᱟ᱾ ᱦᱮᱸ᱾ ᱦᱳᱭ, ᱥᱤᱨᱡᱚᱱ ᱟᱠᱟᱫ ᱠᱤᱱᱟᱹᱧ ᱠᱟᱛᱷᱟ, ᱱᱤ ᱜᱩᱲᱤᱭᱟᱹ, ᱱᱤ ᱢᱩᱲᱤᱭᱟᱹᱧ ᱵᱮᱱᱟᱣ ᱟᱠᱟᱫ ᱠᱤᱱᱟ᱾ ᱦᱮᱸ᱾ ᱟᱫᱚ ᱱᱤ ᱜᱩᱲᱤᱭᱟᱹ, ᱱᱤ ᱢᱩᱲᱤᱭᱟᱹ ᱡᱚᱠᱷᱚᱱᱮ ᱵᱮᱱᱟᱣ ᱟᱠᱟᱫ ᱠᱤᱱᱟ, ᱟᱫᱚ ᱦᱟᱸᱜ ᱫᱮᱞᱟ ᱠᱟᱛᱷᱟ ᱟᱹᱜᱩ ᱥᱚᱫᱚᱨ ᱠᱤᱱ ᱢᱮ᱾ ᱦᱮᱸ᱾ ᱡᱚᱠᱷᱚᱱᱮ ᱟᱹᱜᱩ ᱥᱚᱫᱚᱨ ᱠᱮᱫ ᱠᱤᱱᱟ, ᱩᱱᱠᱤᱱ ᱫᱚ ᱮᱠᱷᱮᱱ ᱜᱩᱲᱜᱩ ᱞᱮᱠᱟᱭ ᱵᱮᱱᱟᱣ ᱞᱮᱫ ᱠᱤᱱᱟ, ᱛᱤ ᱦᱚᱸ ᱵᱟᱹᱱᱩᱜ, ᱡᱟᱸᱜᱟ ᱦᱚᱸ ᱵᱟᱹᱱᱩᱜ, ᱟᱨ ᱵᱚᱦᱚᱜ ᱟᱨ ᱦᱚᱲᱢᱚ ᱜᱮ ᱢᱮᱱᱟᱜ ᱠᱟᱛᱟ ᱠᱤᱱᱟ᱾ ᱚᱱᱟ ᱫᱚ ᱚᱠᱟ ᱞᱮᱠᱟ? ᱛᱤ ᱦᱚᱸ ᱵᱟᱹᱱᱩᱜ, ᱡᱟᱸᱜᱟ ᱦᱚᱸ ᱵᱟᱹᱱᱩᱜ, ᱢᱟᱹᱱᱢᱤ ᱫᱚ ᱚᱠᱟ ᱞᱮᱠᱟ ᱠᱤᱱ ᱛᱮᱭᱟᱨ ᱮᱱᱟ? ᱚᱱᱟ ᱜᱮᱛᱚ ᱞᱤᱴᱟᱹ ᱵᱟᱭ ᱞᱟᱹᱭ ᱜᱚᱫ ᱞᱮᱜᱼᱟ᱾ ᱮᱱᱟ ᱜᱚᱸᱥᱟᱭ, ᱟᱨ ᱱᱩᱠᱤᱱ ᱢᱟᱢ ᱥᱤᱨᱡᱚᱱ ᱠᱮᱫ ᱠᱤᱱ, ᱟᱨ ᱱᱩᱠᱤᱱ ᱢᱟ ᱛᱤ ᱡᱟᱸᱜᱟ ᱵᱟᱹᱱᱩᱜ ᱫᱚ, ᱟᱨ ᱱᱩᱠᱤᱱ ᱫᱚ ᱪᱮᱫ ᱞᱮᱠᱟ ᱨᱮᱠᱤᱱ ᱫᱟᱬᱟ ᱵᱟᱲᱟᱭᱟ? ᱦᱚᱸ᱾ ᱟᱫᱚ ᱫᱟᱬᱟ ᱢᱟ ᱦᱟᱸᱜ ᱵᱟᱹᱠᱤᱱ ᱫᱟᱬᱟ ᱵᱟᱲᱟ ᱫᱟᱲᱮᱭᱟᱜ ᱠᱟᱱ ᱜᱮᱭᱟ᱾ ᱟᱫᱚᱭ ᱞᱟᱹᱭᱟ, "ᱭᱟ, ᱟᱨ ᱪᱮᱫᱟᱜ ᱦᱚᱲᱢᱚ ᱟᱨ ᱵᱚᱦᱚᱜ ᱜᱤᱧ ᱵᱮᱱᱟᱣ ᱠᱟᱜᱼᱟ? ᱟᱨ ᱡᱤᱣᱤ ᱡᱟᱹᱛᱤᱧ ᱪᱟᱞ ᱟᱠᱟᱫ ᱠᱤᱱ ᱜᱮᱭᱟ᱾ ᱟᱨ ᱠᱟᱛᱷᱟ ᱛᱤ ᱡᱟᱸᱜᱟ ᱫᱚ ᱟᱯᱮ ᱜᱮ ᱵᱮᱱᱟᱣ ᱟᱹᱠᱤᱱ ᱯᱮ᱾" ᱟᱪᱪᱷᱟ, ᱟᱪᱪᱷᱟ᱾ ᱟᱫᱚ ᱛᱤ ᱡᱟᱸᱜᱟ ᱫᱚ ᱦᱟᱸᱜ ᱠᱚ ᱵᱮᱱᱟᱣ ᱟᱹᱠᱤᱱ ᱠᱟᱱᱟ᱾ ᱟᱫᱚ ᱫᱤᱱ ᱜᱮ ᱫᱤᱱ ᱜᱮ ᱠᱟᱛᱷᱟ ᱚᱠᱚᱭ ᱦᱤᱡᱩᱜᱼᱟ? ᱵᱟᱝᱟ, ᱵᱤᱫᱷᱟᱛᱟᱭ ᱦᱤᱡᱩᱜᱼᱟ᱾ ᱵᱤᱫᱷᱟᱛᱟᱭ ᱦᱤᱡᱩᱜᱼᱟ᱾ ᱦᱳᱭ᱾ ᱵᱤᱫᱷᱟᱛᱟᱭ ᱦᱤᱡᱩᱜ ᱛᱮ ᱩᱱᱤ ᱞᱟᱹᱭᱟᱭ, ᱫᱤᱱ ᱜᱮ ᱞᱮᱵᱮᱫ ᱨᱟᱹᱯᱩᱫ ᱠᱤᱱᱟᱭ᱾ ᱟᱪᱪᱷᱟ᱾ ᱛᱤ ᱡᱟᱸᱜᱟᱭ ᱞᱮᱵᱮᱫ ᱨᱟᱹᱯᱩᱫ ᱠᱮᱫ ᱠᱷᱟᱱ, ᱟᱫᱚ ᱡᱚᱠᱷᱚᱱᱮ ᱞᱮᱵᱮᱫ ᱨᱟᱹᱯᱩᱫ ᱠᱮᱫ ᱠᱤᱱᱟ, ᱩᱱ ᱫᱚ ᱪᱮᱫ ᱪᱤᱠᱟᱹ ᱠᱟᱱᱟ? ᱢᱮᱱᱮᱫ ᱫᱚ ᱞᱤᱴᱟᱹᱭ ᱞᱟᱹᱭ, ᱚᱠᱚᱭ ᱫᱚ ᱵᱷᱟᱞᱟᱭ ᱱᱚᱝᱠᱟᱱ ᱠᱟᱱᱟ, ᱫᱤᱱ ᱜᱮ ᱟᱞᱮ ᱫᱚᱞᱮ ᱵᱮᱱᱟᱣᱮᱫ ᱠᱤᱱᱟ ᱠᱩᱥᱤ ᱵᱟᱹᱥᱤ ᱛᱮ, ᱟᱨ ᱪᱮᱫᱟᱜ ᱠᱟᱛᱷᱟ ᱛᱤ ᱡᱟᱸᱜᱟ ᱫᱚᱭ ᱞᱮᱵᱮᱫ ᱨᱟᱹᱯᱩᱫ ᱠᱮᱫ ᱠᱟᱛᱷᱟ ᱠᱟᱱ ᱜᱮᱭᱟ, ᱦᱳᱭ᱾ ᱦᱟᱨᱠᱮᱛᱚᱜ ᱠᱟᱱᱟ ᱠᱚ ᱥᱮ᱾ ᱦᱳᱭ᱾ ᱟᱫᱚ ᱩᱱ ᱨᱮ ᱦᱟᱸᱜ ᱵᱤᱫᱷᱟᱛᱟ ᱡᱚᱠᱷᱚᱱᱮ ᱧᱟᱢ ᱠᱮᱫᱮᱭᱟ, ᱢᱮᱛᱟᱭ ᱠᱟᱱᱟ, "ᱦᱮᱸ ᱫᱟ ᱵᱷᱟᱞᱟ, ᱟᱨ ᱱᱚᱣᱟ ᱫᱚ ᱚᱠᱟ ᱞᱮᱠᱟᱛᱮ ᱟᱢ ᱫᱚᱢ ᱵᱮᱱᱟᱣ ᱠᱮᱫ ᱠᱤᱱᱟ? ᱟᱨ ᱱᱚᱣᱟ ᱫᱚ ᱤᱧ ᱫᱚ ᱵᱟᱹᱧ ᱠᱩᱥᱤᱭᱟᱜ ᱠᱟᱱᱟ, ᱚᱱᱟᱛᱮ ᱛᱤ ᱡᱟᱸᱜᱟ ᱫᱚᱧ ᱞᱮᱵᱮᱫ ᱨᱟᱹᱯᱩᱫ ᱮᱫ ᱛᱟᱹᱠᱤᱱᱟ᱾" ᱦᱮᱸ᱾ ᱟᱫᱚ ᱞᱟᱹᱭ ᱫᱟ, ᱪᱮᱫ ᱦᱩᱭᱩᱜᱼᱟ? ᱵᱟᱝᱟ, ᱡᱚᱱᱚᱢ ᱟᱨ ᱜᱩᱡᱩᱜ ᱛᱟᱦᱮᱱ ᱢᱟ, ᱛᱚᱵᱮ ᱮᱱᱟᱝ ᱢᱟᱹᱱᱢᱤ᱾ ᱟᱪᱪᱷᱟ᱾ ᱟᱨ ᱱᱩᱠᱤᱱ ᱡᱚᱠᱷᱚᱱ ᱫᱮᱵ ᱜᱚᱸᱥᱟᱭ ᱵᱮᱱᱟᱣ ᱠᱮᱫ ᱠᱤᱱᱟ, ᱱᱩᱠᱤᱱ ᱫᱚ ᱫᱷᱤᱨᱤ ᱞᱮᱠᱟ ᱠᱤᱱ ᱪᱟᱴᱟᱨᱚᱜᱼᱟ, ᱱᱩᱠᱤᱱ ᱫᱚ ᱟᱵᱚ ᱫᱚ ᱵᱟᱠᱚ ᱫᱮᱵᱟ ᱥᱮᱵᱟ ᱵᱚᱱᱟ᱾ ᱦᱮᱸ᱾ ᱟᱫᱚ ᱚᱱᱠᱟ ᱢᱟᱠᱚ ᱨᱚᱯᱚᱲᱮᱫ ᱜᱮᱭᱟ, ᱨᱚᱯᱚᱲ ᱛᱟᱭᱚᱢ ᱫᱚ ᱦᱟᱸᱜ, ᱟᱫᱚ ᱱᱩᱠᱤᱱ ᱦᱚᱨᱦᱚ ᱵᱟᱠᱷᱨᱟ ᱛᱮ ᱛᱟᱦᱞᱮ ᱦᱟᱸᱜ ᱵᱟᱨ ᱦᱚᱲ ᱦᱚᱨᱦᱚ ᱠᱤᱱ ᱫᱚᱦᱚ ᱦᱩᱭᱩᱜᱼᱟ᱾ ᱦᱮᱸ, ᱦᱮᱸ᱾ ᱟᱫᱚ ᱦᱚᱨᱦᱚ ᱠᱤᱱ ᱡᱚᱠᱷᱚᱱ ᱠᱚ ᱫᱚᱦᱚ ᱠᱤᱱ ᱞᱟᱜᱟᱜ, ᱦᱮᱸ᱾ ᱟᱫᱚ ᱦᱟᱸᱜ ᱠᱚ ᱩᱭᱦᱟᱹᱨᱚᱜ ᱠᱟᱱᱟ, ᱚᱠᱚᱭ ᱫᱚᱠᱚ ᱫᱚᱦᱚ ᱠᱤᱱᱟ ᱱᱩᱠᱤᱱ, ᱱᱩᱭ ᱜᱩᱲᱤᱭᱟᱹ, ᱱᱩᱭ ᱜᱩᱲᱤᱭᱟᱹ ᱦᱚᱨᱦᱚ ᱵᱟᱠᱷᱨᱟ᱾ ᱦᱮᱸ᱾ ᱟᱫᱚ ᱱᱚᱝᱠᱟ ᱡᱚᱠᱷᱚᱱ ᱠᱚ ᱩᱭᱦᱟᱹᱨᱚᱜ ᱠᱟᱱᱟ, ᱟᱫᱚ ᱞᱟᱹᱭ, ᱮᱭᱟ, ᱟᱨ ᱱᱚᱝᱠᱟᱱ ᱠᱚ ᱦᱚᱨᱦᱚ ᱫᱚᱦᱚ ᱦᱩᱭᱩᱜᱼᱟ, ᱚᱠᱚᱭ ᱢᱟᱱᱮ ᱡᱚᱢ ᱠᱚ ᱵᱟᱝ ᱮᱢ ᱦᱩᱭᱩᱜᱼᱟ, ᱦᱮᱸ᱾ ᱟᱨ ᱠᱩᱲᱟᱹᱭ ᱠᱚ ᱵᱟᱠᱚ ᱦᱟᱛᱟᱣᱟ, ᱦᱮᱸ᱾ ᱱᱚᱝᱠᱟᱱ ᱠᱚ ᱦᱚᱨᱦᱚ ᱫᱚᱦᱚ ᱦᱩᱭᱩᱜᱼᱟ᱾ ᱦᱮᱸ᱾ ᱟᱫᱚ ᱫᱮᱵ ᱜᱚᱸᱥᱟᱭ ᱩᱭᱦᱟᱹᱨ ᱜᱚᱫ ᱠᱮᱜᱼᱟ, ᱚᱠᱚᱭ ᱫᱚ ᱛᱟᱦᱞᱮᱧ ᱵᱮᱱᱟᱣ ᱠᱤᱱᱟ, ᱚᱠᱚᱭ ᱫᱚᱧ ᱥᱤᱨᱡᱚᱱ ᱠᱤᱱᱟ᱾ ᱦᱮᱸ᱾ ᱟᱫᱚ ᱩᱱ ᱫᱚ ᱦᱟᱸᱜ ᱥᱤᱨᱡᱚᱱ ᱞᱮᱫ ᱠᱤᱱᱟ ᱚᱠᱚᱭ? ᱥᱤᱧ ᱥᱮᱛᱟ ᱟᱨ ᱞᱚᱵᱲᱚ ᱥᱮᱛᱟ᱾ ᱞᱚᱵᱲᱚ ᱥᱮᱛᱟ᱾ ᱦᱳᱭ᱾ ᱦᱮᱸ, ᱤᱧ ᱴᱷᱮᱱᱮ ᱡᱚᱱᱢᱚ ᱞᱮᱠᱷᱟᱱ ᱤᱧ ᱟᱨ ᱱᱩᱭ ᱦᱚᱨᱦᱚ ᱞᱤᱧ ᱛᱟᱦᱮᱸ ᱠᱚᱜᱼᱟ᱾ ᱦᱳᱭ ᱭᱟ᱾ ᱟᱫᱚ ᱡᱚᱠᱷᱚᱱ ᱜᱮ ᱞᱚᱵᱲᱚ ᱥᱮᱛᱟ, ᱦᱮᱸ᱾ ᱟᱫᱚ ᱱᱤᱛ ᱨᱮᱦᱚᱸ ᱟᱵᱚ ᱚᱲᱟᱜ ᱫᱩᱣᱟᱹᱨ ᱠᱚᱨᱮ ᱥᱮᱛᱟ ᱢᱮᱱᱟᱜ ᱟᱠᱟᱫ ᱠᱚ ᱨᱮᱦᱚᱸ, ᱦᱮᱸ᱾ ᱟᱫᱚ ᱩᱱᱠᱩ ᱫᱚ ᱡᱚᱢ ᱦᱚᱸ ᱮᱠᱮᱱ ᱵᱷᱮᱜᱟᱨ ᱛᱮ ᱛᱷᱟᱹᱨᱤ ᱵᱟᱹᱴᱤ ᱨᱮᱫᱚ ᱵᱟᱵᱚᱱ ᱮᱢᱟ ᱠᱚ ᱠᱟᱱ ᱜᱮᱭᱟ᱾ ᱦᱮᱸ᱾ ᱟᱨ ᱩᱱᱠᱩᱣᱟᱜ ᱠᱩᱲᱟᱹᱭ ᱦᱚᱸ ᱵᱟᱵᱚᱱ ᱮᱢᱟ ᱠᱚ ᱠᱟᱱ ᱜᱮᱭᱟ᱾ ᱦᱮᱸ᱾ ᱩᱱᱠᱤᱱ ᱫᱚ ᱦᱚᱨᱦᱚ ᱞᱟᱹᱜᱤᱫ ᱮᱠᱮᱱ ᱚᱠᱚᱭ ᱠᱤᱱ ᱦᱚᱨᱦᱚ ᱞᱮᱫ ᱠᱚᱣᱟ? ᱢᱮᱱᱮᱫ ᱫᱚ ᱱᱤ ᱜᱩᱲᱤᱭᱟᱹ, ᱱᱤ ᱜᱩᱲᱤᱭᱟᱹ᱾ ᱦᱮᱸ᱾ ᱟᱫᱚ ᱚᱸᱰᱮ ᱫᱮᱵ ᱜᱚᱸᱥᱟᱭ ᱞᱟᱹᱭ ᱜᱚᱫ ᱠᱮᱜᱼᱟ, ᱱᱤ ᱜᱩᱲᱤᱭᱟᱹ, ᱱᱤ ᱜᱩᱲᱤᱭᱟᱹ, ᱱᱩᱠᱤᱱ ᱠᱤᱱ ᱢᱟᱹᱱᱢᱤ ᱞᱮᱱᱠᱷᱟᱱ ᱟᱨ ᱱᱚᱰᱮ ᱢᱟ ᱫᱟᱜ ᱥᱤᱨᱡᱚᱱᱚᱜᱼᱟ, ᱦᱮᱸ᱾ ᱫᱟᱜ ᱫᱚᱨᱠᱟᱨᱚᱜᱼᱟ᱾ ᱦᱮᱸ᱾ ᱛᱟᱦᱞᱮ ᱫᱟᱜ ᱵᱚᱱ ᱯᱟᱸᱡᱟᱭᱟ ᱚᱠᱟᱨᱮ? ᱟᱫᱚ ᱞᱤᱴᱟᱹ ᱠᱚ ᱢᱮᱛᱟᱭ ᱠᱟᱱᱟ, ᱮᱭᱟ ᱞᱤᱴᱟᱹ, ᱟᱨ ᱟᱢ ᱫᱚ ᱠᱟᱛᱷᱟ ᱜᱚᱴᱟᱢ ᱫᱟᱬᱟᱱ ᱠᱟᱱᱟ, ᱟᱨ ᱫᱟᱬᱟ ᱫᱟᱲᱮᱭᱟᱜ ᱛᱮᱜᱮ ᱟᱢ ᱫᱚᱞᱮ ᱜᱚᱰᱮᱛ ᱟᱠᱟᱫ ᱢᱮᱭᱟ, ᱟᱨ ᱠᱟᱛᱷᱟ ᱫᱟᱜ ᱯᱟᱸᱡᱟ ᱧᱟᱢ ᱦᱩᱭᱩᱜ ᱛᱟᱢᱟ᱾ ᱦᱮᱸ, ᱦᱮᱸ, ᱦᱮᱸ᱾ ᱟᱫᱚ ᱫᱟᱜ ᱢᱟᱭ ᱯᱟᱸᱡᱟᱭᱮᱫ ᱜᱮ ᱦᱟᱸᱜ, ᱫᱟᱜ ᱯᱟᱸᱡᱟ ᱛᱮᱫᱚ ᱵᱟᱭ ᱧᱟᱢ ᱫᱟᱲᱮᱭᱟᱜ ᱠᱟᱱ ᱜᱮᱭᱟ᱾ ᱟᱫᱚ ᱦᱟᱸᱜ ᱛᱮᱦᱮᱧᱮ ᱯᱟᱸᱡᱟᱭᱟ, ᱜᱟᱯᱟᱭ ᱯᱟᱸᱡᱟᱭᱟ, ᱯᱟᱸᱡᱟ ᱯᱟᱸᱡᱟ ᱛᱮᱜᱮ ᱵᱟᱭ ᱧᱟᱢ ᱫᱟᱲᱮᱭᱟᱜ ᱠᱟᱱᱟ᱾ ᱦᱮᱸ᱾ ᱡᱚᱠᱷᱚᱱ ᱵᱟᱭ ᱯᱟᱸᱡᱟ ᱧᱟᱢ ᱫᱟᱲᱮᱭᱟᱜ ᱠᱟᱱᱟ, ᱟᱫᱚ ᱥᱚᱨᱚᱜᱽᱯᱩᱨᱤ ᱠᱷᱚᱱ ᱦᱟᱸᱜ ᱠᱟᱹᱨᱤ ᱜᱟᱹᱭ ᱟᱨ ᱠᱟᱹᱯᱤᱞ ᱜᱟᱹᱭ ᱚᱱᱟ ᱫᱷᱟᱹᱨᱛᱤ ᱯᱩᱨᱤ ᱛᱮᱠᱤᱱ ᱦᱮᱡ ᱞᱮᱱᱟ, ᱚᱠᱟ ᱯᱟᱛᱟᱞᱯᱩᱨᱤ ᱵᱚᱱ ᱢᱮᱛᱟᱜ ᱠᱟᱱᱟ᱾ ᱟᱪᱪᱷᱟ᱾ ᱚᱱᱟ ᱯᱟᱛᱟᱞᱯᱩᱨᱤ ᱨᱮ ᱡᱚᱠᱷᱚᱱ ᱟᱹᱠᱤᱱ ᱠᱤᱱ ᱦᱮᱡ ᱞᱮᱱᱟ, ᱩᱱ ᱫᱚ ᱦᱟᱸᱜ ᱥᱚᱨᱚᱜᱽᱯᱩᱨᱤ ᱨᱮ ᱢᱤᱦᱩ ᱫᱚᱠᱤᱱ ᱛᱟᱦᱮᱸ ᱠᱟᱱᱟ᱾ ᱟᱪᱪᱷᱟ᱾ ᱟᱫᱚ ᱦᱟᱸᱜ ᱡᱚᱠᱷᱚᱱ ᱱᱩᱠᱤᱱ ᱮᱱᱛᱮ ᱦᱟᱸᱜ ᱵᱟᱹᱦᱩ ᱞᱟᱜᱟᱫ ᱦᱟᱸᱜ ᱛᱚᱣᱟ ᱥᱟᱨᱥᱟᱣ ᱮᱱᱟ ᱥᱮ? ᱦᱮᱸ᱾ ᱟᱫᱚ ᱠᱟᱹᱨᱤ ᱜᱟᱹᱭ ᱠᱟᱹᱯᱤ ᱜᱟᱹᱭᱟᱜ ᱛᱚᱣᱟ ᱫᱚ ᱦᱟᱸᱜ ᱚᱛ ᱨᱮ ᱥᱟᱨᱥᱟᱣ ᱞᱮᱱᱟ᱾ ᱦᱮᱸ᱾ ᱟᱫᱚ ᱚᱛ ᱨᱮ ᱡᱚᱠᱷᱚᱱ ᱥᱟᱨᱥᱟᱣ ᱞᱮᱱᱟ, ᱞᱤᱴᱟᱹ ᱫᱚ ᱚᱱᱠᱟ ᱛᱮ ᱪᱟᱞᱟᱜ ᱠᱟᱱ ᱛᱟᱦᱮᱸᱫ᱾ ᱦᱮᱸ᱾ ᱟᱫᱚ ᱞᱤᱴᱟᱹ ᱡᱚᱠᱷᱚᱱ ᱚᱱᱠᱟ ᱛᱮ ᱪᱟᱞᱟᱜ ᱠᱟᱱ ᱛᱟᱦᱮᱸᱫ, ᱚᱱᱟ ᱵᱟᱹᱨᱥᱤ ᱦᱟᱯᱟ ᱫᱚ ᱚᱸᱰᱮ ᱜᱮ ᱜᱟᱹᱲᱭᱟᱹᱣ ᱞᱮᱱ ᱛᱟᱭᱟ᱾ ᱜᱟᱹᱲᱭᱟᱹᱣ ᱞᱮᱱ ᱛᱟᱭᱟ᱾ ᱡᱚᱠᱷᱚᱱ ᱜᱟᱹᱲᱭᱟᱹᱣ ᱞᱮᱱ ᱛᱮ, ᱳᱦᱳ, ᱱᱚᱰᱮ ᱜᱮ ᱫᱟᱜ ᱫᱚ ᱢᱮᱱᱟᱜᱼᱟ᱾ ᱦᱮᱸ, ᱦᱮᱸ᱾ ᱛᱟᱦᱞᱮ ᱱᱚᱰᱮ ᱠᱩᱭ ᱵᱚᱱ ᱞᱟᱹᱭᱟ᱾ ᱦᱮᱸ᱾ ᱟᱫᱚ ᱦᱮᱸ ᱜᱚᱸᱥᱟᱭ, ᱟᱨ ᱠᱟᱛᱷᱟ ᱫᱟᱜ ᱫᱚᱞᱮ ᱧᱟᱢ ᱟᱠᱟᱜᱼᱟ, ᱛᱚᱵᱮ ᱛᱤᱱᱟᱹᱜ ᱵᱷᱤᱛᱤᱨ ᱨᱮ ᱢᱮᱱᱟᱜᱼᱟ ᱚᱱᱟ ᱫᱚ ᱦᱟᱸᱜ ᱵᱟᱞᱮ ᱵᱟᱲᱟᱭ ᱫᱟᱲᱮᱭᱟᱜ ᱠᱟᱱᱟ᱾ ᱟᱫᱚ ᱞᱟᱭᱮᱫ ᱟᱠᱚ, ᱞᱟᱭᱮᱫ ᱟᱠᱚ, ᱵᱟᱹᱨᱥᱤ ᱦᱟᱯᱟ ᱛᱮᱢᱟ ᱠᱚ ᱞᱟᱭᱮᱫ ᱜᱮ, ᱦᱮᱸ᱾ ᱞᱟ ᱞᱟ ᱛᱮ ᱟᱫᱚ ᱦᱟᱸᱜ ᱟᱴᱮᱫ ᱫᱷᱤᱨᱤ ᱠᱚ ᱧᱟᱢ ᱠᱮᱜᱼᱟ᱾ ᱟᱴᱮᱫ ᱫᱷᱤᱨᱤ ᱠᱚ ᱧᱟᱢ ᱠᱮᱜᱼᱟ᱾ ᱦᱳᱭ᱾ ᱟᱫᱚ ᱟᱴᱮᱫ ᱫᱷᱤᱨᱤ ᱡᱚᱠᱷᱚᱱ ᱠᱚ ᱧᱟᱢ ᱠᱮᱜᱼᱟ, ᱦᱮᱸ᱾ ᱟᱫᱚ ᱦᱟᱸᱜ ᱵᱟᱠᱚ ᱞᱟ ᱫᱟᱲᱮᱭᱟᱜ ᱠᱟᱱᱟ᱾ ᱦᱮᱸ᱾ ᱟᱫᱚ ᱵᱟᱠᱚ ᱞᱟ ᱫᱟᱲᱮᱭᱟᱜ ᱠᱟᱱ ᱠᱷᱟᱱ ᱟᱨᱦᱚᱸ ᱫᱮᱵ ᱜᱚᱸᱥᱟᱭ ᱴᱷᱮᱱ ᱠᱚ ᱪᱟᱞᱟᱣ ᱠᱟᱱᱟ᱾ ᱦᱮᱸ᱾ ᱟᱫᱚ ᱫᱮᱵ ᱜᱚᱸᱥᱟᱭ ᱴᱷᱮᱱ ᱠᱚ ᱪᱟᱞᱟᱣ ᱠᱟᱱ ᱠᱷᱟᱱ ᱟᱫᱚ ᱠᱚ ᱢᱮᱛᱟᱭ ᱠᱟᱱᱟ, "ᱦᱮᱸ ᱜᱚᱸᱥᱟᱭ, ᱟᱨ ᱟᱞᱮ ᱠᱟᱛᱷᱟ ᱠᱩᱭ ᱞᱮ ᱞᱟ ᱞᱮᱜᱼᱟ, ᱟᱨ ᱠᱟᱛᱷᱟ ᱟᱴᱮᱫ ᱫᱷᱤᱨᱤ ᱞᱮ ᱧᱟᱢ ᱟᱠᱟᱫᱼᱟ, ᱚᱱᱟ ᱵᱟᱹᱨᱥᱤ ᱦᱟᱯᱟ ᱵᱟᱝ ᱯᱟᱨᱚᱢᱚᱜ ᱠᱟᱱᱟ᱾" ᱦᱮᱸ᱾ ᱟᱫᱚ ᱞᱟᱹᱭᱟ, "ᱚᱱᱠᱟ ᱫᱚ ᱵᱟᱝ ᱜᱟᱱᱚᱜᱼᱟ, ᱟᱨ ᱠᱟᱛᱷᱟ ᱜᱚᱡᱚᱢᱚᱛᱤ ᱦᱟᱹᱛᱤ ᱢᱮᱱᱟᱭ ᱫᱚ, ᱩᱱᱤ ᱴᱷᱮᱱ ᱪᱟᱞᱟᱜ ᱯᱮ᱾" ᱭᱟ, ᱜᱚᱡ ᱦᱟᱹᱛᱤ? ᱵᱟᱝ ᱭᱟ, ᱜᱚᱡᱚᱢᱚᱛᱤ ᱦᱟᱹᱛᱤ᱾ ᱚ, ᱜᱚᱡᱚᱢᱚᱛᱤ ᱦᱟᱹᱛᱤ᱾ ᱦᱳᱭ᱾ ᱟᱫᱚ ᱜᱚᱡᱚᱢᱚᱛᱤ ᱦᱟᱹᱛᱤ ᱴᱷᱮᱱ ᱡᱚᱠᱷᱚᱱ ᱠᱚ ᱪᱟᱞᱟᱣᱮᱱᱟ, ᱩᱱᱤ ᱠᱚ ᱢᱮᱛᱟᱭ ᱠᱟᱱᱟ, "ᱫᱮᱞᱟ ᱠᱟᱛᱷᱟ, ᱫᱮᱵ ᱜᱚᱸᱥᱟᱭ ᱪᱮᱫ ᱞᱟᱹᱜᱤᱫ ᱛᱮ ᱦᱚᱦᱚ ᱟᱠᱟᱫ ᱢᱮᱭᱟ?" ᱦᱮᱸ᱾ ᱩᱱᱤ ᱫᱚ ᱵᱮᱨᱮᱫ ᱜᱮ ᱵᱟᱭ ᱵᱮᱨᱮᱫ ᱠᱟᱱᱟ᱾ ᱵᱟᱭ ᱵᱮᱨᱮᱫ ᱠᱟᱱᱟ᱾ ᱟᱨᱦᱚᱸ ᱱᱚᱰᱮ ᱠᱚ ᱦᱮᱡ ᱮᱱᱟ᱾ ᱦᱮᱸ᱾ ᱢᱮᱛᱟᱭ ᱠᱟᱱᱟ, "ᱮ ᱜᱚᱸᱥᱟᱭ, ᱩᱱᱤ ᱢᱟ ᱵᱮᱨᱮᱫ ᱢᱟ ᱵᱟᱭ ᱵᱮᱨᱮᱫ ᱠᱟᱱ ᱫᱚ, ᱟᱨ ᱠᱟᱛᱷᱟ ᱪᱮᱫ ᱞᱮᱠᱟ ᱞᱮ ᱟᱹᱜᱩᱭᱮᱭᱟ?" ᱦᱮᱸ᱾ ᱟᱫᱚ ᱱᱚᱝᱠᱟ ᱫᱚ ᱵᱟᱝ ᱜᱟᱱᱚᱜᱼᱟ, ᱚᱱᱠᱟ ᱫᱚ ᱵᱟᱝ ᱜᱟᱱᱚᱜᱼᱟ᱾ ᱦᱚᱦᱚ ᱛᱮᱫᱚ ᱵᱟᱭ ᱜᱟᱱᱚᱜᱼᱟ᱾ ᱦᱮᱸ᱾ ᱟᱨ ᱠᱟᱛᱷᱟ ᱛᱟᱞᱮ ᱴᱟᱢᱟᱠ ᱫᱩᱞᱫᱩᱞ ᱨᱩᱭ ᱯᱮ, ᱟᱨ ᱥᱟᱠᱣᱟ ᱚᱨᱚᱝ ᱯᱮ, ᱛᱤᱨᱭᱳ ᱵᱟᱱᱟᱢ ᱚᱨᱚᱝ ᱯᱮ, ᱟᱨ ᱥᱮᱨᱮᱧ ᱯᱮ, ᱮᱱᱮᱡ ᱯᱮ, ᱛᱚᱵᱮ ᱮᱱᱟᱝ ᱩᱱᱤ ᱫᱚᱭ ᱮᱵᱷᱮᱱᱚᱜᱼᱟ᱾ ᱟᱪᱪᱷᱟ, ᱟᱪᱪᱷᱟ᱾ ᱟᱫᱚ ᱦᱟᱸᱜ ᱱᱩᱠᱩ ᱫᱚ ᱦᱟᱸᱜ ᱪᱮᱫ ᱠᱚ ᱪᱤᱠᱟᱹ ᱟᱠᱟᱫ? ᱛᱟᱞᱮ ᱴᱟᱢᱟᱠ᱾ ᱦᱮᱸ᱾ ᱛᱟᱞᱮ ᱴᱟᱢᱟᱠ ᱤᱫᱤ ᱠᱟᱛᱮ ᱨᱩᱭ ᱯᱮ ᱡᱟ, ᱨᱩᱭ ᱯᱮ ᱡᱟ ᱛᱟᱞᱮ ᱴᱟᱢᱟᱠ, ᱨᱩᱭ ᱯᱮ ᱡᱟ, ᱨᱩᱭ ᱯᱮ ᱡᱟ ᱛᱟᱞᱮ ᱴᱟᱢᱟᱠ᱾ ᱱᱟᱥᱮ ᱱᱟᱥᱮ, ᱱᱟᱥᱮ ᱱᱟᱥᱮ ᱦᱟᱹᱛᱤ ᱞᱩᱛᱩᱨ ᱱᱟᱥᱮ ᱞᱟᱲᱟᱜ ᱠᱟᱱ᱾ ᱮᱱᱮᱡ ᱥᱮᱨᱮᱧ ᱟᱨ ᱛᱩᱢᱫᱟᱜ ᱴᱟᱢᱟᱠ ᱟᱸᱡᱚᱢ ᱛᱮ᱾ ᱦᱮᱸ᱾ ᱟᱫᱚ ᱮᱱᱮᱡ ᱥᱮᱨᱮᱧ ᱛᱩᱢᱫᱟᱜ ᱴᱟᱢᱟᱠ ᱟᱸᱡᱚᱢ ᱛᱮ ᱡᱚᱠᱷᱚᱱ ᱦᱟᱹᱛᱤ ᱫᱚ ᱞᱟᱲᱟᱜ ᱠᱟᱱᱟ, ᱟᱫᱚ ᱩᱱ ᱫᱚ ᱦᱟᱸᱜ ᱵᱟᱹᱭ ᱵᱟᱹᱭ ᱛᱮ ᱵᱮᱨᱮᱫ ᱯᱷᱟᱨᱪᱟᱭᱮᱱᱟᱭ᱾ ᱵᱮᱨᱮᱫ ᱯᱷᱟᱨᱪᱟᱭᱮᱱᱟᱭ᱾ ᱟᱫᱚ ᱵᱮᱨᱮᱫ ᱯᱷᱟᱨᱪᱟᱭᱮᱱ ᱠᱷᱟᱱ ᱦᱟᱸᱜ ᱩᱱᱨᱮ ᱠᱩᱞᱤ ᱠᱚᱣᱟ, "ᱦᱮᱸ ᱫᱟ ᱵᱷᱟᱞᱟ, ᱟᱨ ᱪᱮᱫ ᱠᱷᱟᱹᱛᱤᱨ ᱛᱮᱯᱮ ᱦᱚᱦᱚ ᱟᱹᱫᱤᱧᱟ? ᱢᱟ ᱮᱱᱛᱮ ᱞᱟᱹᱭ ᱥᱚᱫᱚᱨ ᱯᱮ᱾" ᱦᱮᱸ᱾ ᱟᱫᱚ ᱱᱚᱣᱟ ᱠᱟᱛᱷᱟ ᱜᱮ ᱢᱮᱛᱟ ᱠᱚ ᱠᱟᱱᱟ, "ᱫᱮᱞᱟ ᱠᱟᱛᱷᱟ ᱫᱮᱣ ᱜᱚᱸᱥᱟᱭ ᱦᱚᱦᱚ ᱟᱠᱟᱫ ᱢᱮᱭᱟ, ᱟᱨ ᱪᱮᱫ ᱠᱷᱟᱹᱛᱤᱨ ᱛᱮ ᱟᱞᱮ ᱫᱚ ᱦᱟᱸᱜ ᱵᱟᱞᱮ ᱵᱟᱲᱟᱭᱟ, ᱟᱨ ᱪᱚᱞᱚ ᱪᱟᱞᱟᱣ ᱞᱮᱱ ᱜᱮ, ᱫᱮᱣ ᱜᱚᱸᱥᱟᱭ ᱜᱮ ᱟᱢ ᱫᱚ ᱞᱟᱹᱭ ᱥᱚᱫᱚᱨ ᱟᱢᱟ᱾" ᱦᱮᱸ᱾ ᱟᱫᱚ ᱪᱟᱞᱟᱣ ᱱᱟᱭ, ᱪᱟᱞᱟᱣ ᱱᱟᱭ ᱦᱟᱸᱜ ᱨᱮ ᱫᱮᱣ ᱜᱚᱸᱥᱟᱭ ᱢᱮᱛᱟᱭ ᱠᱟᱱᱟ, "ᱦᱮᱸ ᱫᱮᱣ ᱜᱚᱸᱥᱟᱭ, ᱟᱨ ᱪᱮᱫ ᱠᱷᱟᱹᱛᱤᱨ ᱮᱢ ᱦᱚᱦᱚ ᱟᱹᱫᱤᱧᱟ?" ᱚᱸᱰᱮ ᱢᱮᱛᱟᱭ ᱠᱟᱱᱟ ᱠᱟᱛᱷᱟ, ᱠᱩᱧ ᱞᱮᱞᱟᱭ ᱫᱮᱞᱟ, ᱟᱨ ᱦᱤᱡᱩᱜ ᱢᱮ, ᱵᱟᱹᱲᱥᱤ ᱦᱟᱯᱟ ᱞᱮᱵᱮᱫ ᱩᱰᱩᱠ ᱦᱩᱭᱩᱜ ᱛᱟᱢᱟ᱾ ᱟᱪᱪᱷᱟ᱾ ᱟᱫᱚ ᱵᱟᱹᱲᱥᱤ ᱦᱟᱯᱟ ᱡᱚᱠᱷᱚᱱ ᱞᱮᱵᱮᱫᱮᱜᱼᱟ, ᱩᱱᱤ ᱫᱚ ᱦᱟᱸᱜ ᱞᱮᱵᱮᱫ ᱛᱮᱜᱮ ᱵᱟᱭ ᱩᱰᱩᱠ ᱫᱟᱲᱮᱭᱟᱜ ᱠᱟᱱᱟ᱾ ᱦᱮᱸ᱾ ᱟᱫᱚ ᱞᱮᱵᱮᱫ ᱛᱮᱜᱮ ᱵᱟᱭ ᱩᱰᱩᱠ ᱫᱟᱲᱮᱭᱟᱜ ᱠᱟᱱᱟ᱾ ᱟᱫᱚ ᱩᱱ ᱫᱚ ᱦᱟᱸᱜ ᱦᱮᱸᱫᱮ ᱨᱤᱢᱤᱞ ᱥᱟᱡᱟᱣ ᱞᱮᱱᱟ᱾ ᱦᱮᱸᱫᱮ ᱨᱤᱢᱤᱞ ᱥᱟᱡᱟᱣ ᱞᱮᱱᱟ᱾ ᱦᱮᱸᱫᱮ ᱨᱤᱢᱤᱞ ᱡᱚᱠᱷᱚᱱ ᱥᱟᱡᱟᱣ ᱞᱮᱱᱟ, ᱦᱮᱨ ᱠᱟᱛᱮ ᱵᱤᱡᱽᱞᱤ ᱠᱮᱜᱼᱟᱭ᱾ ᱵᱤᱡᱽᱞᱤ ᱠᱟᱛᱮ ᱡᱚᱠᱷᱚᱱ ᱵᱚᱛᱚᱨ ᱛᱮ ᱞᱮᱵᱮᱫ ᱞᱮᱜᱼᱟᱭ ᱥᱮ, ᱩᱱ ᱫᱚ ᱦᱟᱸᱜ ᱮ ᱞᱮᱵᱮᱫ ᱩᱰᱩᱠ ᱩᱛᱟᱹᱨ ᱞᱮᱜᱼᱟ᱾ ᱞᱮᱵᱮᱫ ᱩᱰᱩᱠ ᱩᱛᱟᱹᱨ ᱞᱮᱜᱼᱟ᱾ ᱦᱳᱭ᱾ ᱩᱱ ᱡᱚᱠᱷᱚᱱ ᱮ ᱞᱮᱵᱮᱫ ᱩᱰᱩᱠ ᱞᱮᱜᱼᱟ, ᱟᱨ ᱫᱟᱜ ᱜᱮ ᱦᱟᱸᱜ ᱥᱟᱨᱥᱟᱣ ᱞᱮᱱᱟ᱾ ᱫᱟᱜ ᱫᱚ ᱰᱷᱩᱞᱠᱩᱧ ᱚᱰᱚᱠ ᱮᱱᱟ᱾ ᱦᱳᱭ᱾ ᱟᱨ ᱱᱩᱠᱤᱱ ᱱᱤ ᱜᱩᱲᱤᱭᱟᱹ, ᱱᱤ ᱜᱩᱲᱤᱭᱟᱹ ᱚᱠᱚᱭ ᱠᱤᱱ ᱛᱟᱦᱮᱸ ᱠᱟᱱ ᱫᱚ, ᱦᱮᱸ᱾ ᱩᱱᱤ ᱫᱚ ᱦᱟᱸᱜ ᱮᱠᱷᱮᱱ ᱩᱱᱤ ᱞᱤᱴᱟᱹ ᱜᱚᱸᱥᱟᱭ ᱚᱠᱟ ᱵᱟᱹᱲᱥᱤ ᱦᱟᱯᱟ ᱛᱟᱦᱮᱸ ᱠᱟᱱ ᱫᱚ, ᱦᱮᱸ᱾ ᱚᱱᱟ ᱵᱟᱹᱲᱥᱤ ᱦᱟᱯᱟ ᱛᱮᱜᱮ ᱦᱩᱞᱟᱹ ᱜᱚᱫ ᱠᱟᱜ ᱠᱤᱱᱟᱭ, ᱢᱮᱛᱟ ᱠᱤᱱ ᱠᱟᱱᱟᱭ, "ᱢᱟ, ᱚᱠᱟ ᱨᱮᱵᱤᱱ ᱪᱟᱞᱟᱣ ᱞᱮᱱᱟ, ᱚᱸᱰᱮ ᱜᱮ ᱟᱹᱵᱤᱱ ᱫᱚ ᱴᱷᱟᱶ ᱦᱟᱛᱟᱣ ᱡᱚᱝ ᱵᱤᱱ, ᱟᱨ ᱚᱸᱰᱮ ᱜᱮ ᱡᱟᱭᱜᱟ ᱠᱚᱜ ᱵᱤᱱ᱾" ᱟᱨ ᱩᱱᱤ ᱡᱮ ᱦᱟᱸᱜ ᱥᱤᱧ ᱥᱮᱛᱟ ᱞᱚᱞᱚ ᱥᱮᱛᱟ ᱠᱤᱱ ᱛᱟᱦᱮᱸ ᱠᱟᱱ ᱫᱚ, ᱱᱩᱠᱤᱱ ᱫᱚ ᱢᱤᱫ ᱦᱚᱲ ᱫᱚ ᱦᱟᱸᱜ ᱥᱤᱧ ᱥᱟᱫᱚᱢ ᱮᱱᱟ, ᱟᱨ ᱢᱤᱫ ᱫᱚ ᱦᱟᱸᱜ ᱮ ᱩᱱᱤ ᱢᱟᱢᱟᱲ ᱛᱟᱭᱟᱱ ᱮᱱᱟ᱾ ᱢᱟᱢᱟᱲ ᱛᱟᱭᱟᱱ᱾ ᱢᱟᱢᱟᱲ ᱛᱟᱭᱟᱱ ᱮᱱᱟ᱾ ᱛᱚ ᱜᱚᱡᱚᱢᱩᱛᱤ ᱦᱟᱹᱛᱤ, ᱦᱮᱸ᱾ ᱜᱚᱡᱚᱢᱩᱛᱤ ᱦᱟᱹᱛᱤ ᱫᱚ ᱦᱟᱸᱜ ᱟᱨᱦᱚᱸ ᱥᱚᱨᱚᱜ ᱛᱮᱜᱮ ᱠᱚ ᱨᱟᱠᱟᱵ ᱠᱮᱫᱮᱭᱟ᱾ ᱟᱨᱦᱚᱸ ᱥᱚᱨᱚᱜ ᱛᱮᱠᱚ ᱨᱟᱠᱟᱵ ᱠᱮᱫᱮᱭᱟ᱾ ᱦᱳᱭ᱾ ᱛᱟᱦᱞᱮ ᱫᱷᱟᱹᱨᱛᱤ ᱡᱚᱠᱷᱚᱱ ᱦᱟᱸᱜ ᱠᱚ, ᱫᱟᱜ ᱡᱚᱠᱷᱚᱱ ᱠᱚ ᱯᱟᱸᱡᱟ ᱞᱮᱜᱼᱟ ᱥᱮ, ᱪᱮᱫ ᱪᱤᱠᱟᱹᱭᱮᱱᱟ? ᱢᱮᱱᱠᱷᱟᱱ ᱫᱷᱟᱹᱨᱛᱤ ᱢᱟ ᱦᱟᱸᱜ ᱚᱜᱚᱢ ᱫᱚᱨᱭᱟ ᱛᱮᱭᱟᱨ ᱮᱱᱟ᱾ ᱚᱜᱚᱢ ᱫᱚᱨᱭᱟ ᱛᱮᱭᱟᱨ ᱮᱱᱟ᱾ ᱚᱜᱚᱢ ᱫᱚᱨᱭᱟ ᱛᱮᱭᱟᱨ ᱮᱱ ᱠᱷᱟᱱ ᱟᱨᱦᱚᱸ ᱮᱠᱷᱮᱱ ᱵᱚᱸᱜᱟ ᱵᱩᱨᱩ ᱠᱚᱫᱚ ᱥᱚᱨᱚᱜ ᱠᱷᱚᱱ ᱡᱚᱠᱷᱚᱱ ᱛᱩᱯᱩᱱ ᱠᱚ ᱟᱬᱜᱚᱱᱟ, ᱩᱱᱠᱩ ᱫᱚ ᱦᱟᱸᱜ ᱦᱚᱨᱚᱵᱚᱨᱚ ᱨᱮᱠᱚ ᱧᱩᱨᱩ ᱟᱠᱟᱱᱟ᱾ ᱦᱮᱸ᱾ ᱢᱮᱱᱮᱫ ᱫᱚ ᱪᱤᱠᱟᱹ ᱠᱟᱱᱟ? ᱢᱮᱱᱫᱟ, "ᱭᱟ, ᱛᱚᱵᱮ ᱥᱩᱞᱩᱠ ᱛᱮᱫᱚ ᱛᱤᱱᱟᱹᱜ ᱫᱤᱱ ᱱᱚᱣᱟ ᱡᱚᱞᱚᱠᱯᱩᱨᱤ ᱡᱚᱞᱟ ᱨᱮᱫᱚ ᱵᱚᱱ ᱛᱟᱦᱮᱱᱟ? ᱟᱨ ᱠᱟᱛᱷᱟ, ᱛᱤᱱ ᱫᱤᱱ ᱵᱚᱱ ᱛᱟᱦᱮᱱᱟ ᱱᱚᱰᱮ ᱫᱚ?" ᱦᱮᱸ᱾ ᱟᱨ ᱠᱟᱛᱷᱟ ᱢᱟᱹᱱᱢᱤ ᱥᱤᱨᱡᱚᱱ ᱦᱩᱭᱩᱜᱼᱟ, ᱢᱟᱹᱱᱢᱤ ᱥᱤᱨᱡᱚᱱ ᱦᱩᱭᱩᱜᱼᱟ᱾ ᱟᱫᱚ ᱩᱱᱠᱩ ᱫᱚᱠᱚ ᱨᱚᱯᱚᱲᱚᱜ ᱠᱟᱱᱟ ᱦᱟᱸᱜ, ᱢᱟᱹᱱᱢᱤ ᱪᱮᱫ ᱞᱮᱠᱟ ᱨᱮᱠᱚ ᱥᱤᱨᱡᱚᱱ ᱠᱚᱣᱟ? ᱢᱟᱹᱱᱢᱤ ᱵᱟᱠᱚ ᱥᱤᱨᱡᱚᱱ ᱞᱮᱠᱚ ᱠᱷᱟᱱ ᱵᱚᱸᱜᱟ ᱢᱟᱵᱚᱱ ᱵᱚᱸᱜᱟ ᱠᱟᱱ ᱜᱮᱭᱟ, ᱟᱵᱚ ᱫᱚ ᱦᱟᱸᱜ ᱚᱠᱚᱭ ᱥᱮᱵᱟ ᱫᱮᱵᱟ ᱵᱚᱱᱟ ᱟᱨ ᱟᱵᱚ ᱫᱚ ᱦᱟᱸᱜ ᱚᱠᱚᱭ ᱩᱭᱦᱟᱹᱨ ᱛᱤᱭᱳᱜ ᱵᱚᱱᱟᱭ? ᱦᱮᱸ᱾ ᱟᱫᱚ ᱦᱟᱸᱜ ᱢᱟᱹᱱᱢᱤ ᱥᱤᱨᱡᱚᱱ ᱞᱟᱜᱟᱫ ᱫᱚ ᱪᱮᱫ ᱠᱚ ᱪᱤᱠᱟᱹ ᱠᱮᱜᱼᱟ? ᱢᱮᱱᱮᱫ ᱫᱚ ᱫᱮᱵ ᱜᱚᱸᱥᱟᱭ ᱪᱮᱫ ᱠᱚ ᱪᱤᱠᱟᱹ ᱞᱮᱜᱼᱟ? ᱢᱮᱱᱮᱫ ᱫᱚ ᱦᱟᱸᱥ ᱡᱟᱝ ᱦᱟᱸᱥᱞᱤ ᱡᱟᱝ ᱨᱮᱭᱟᱜ, ᱟᱨ ᱚᱠᱚᱭ ᱫᱚ ᱦᱟᱸᱜ ᱵᱚᱱ ᱞᱟᱹᱭ ᱟᱠᱟᱫ ᱦᱟᱸᱥ ᱟᱨ ᱦᱟᱸᱥᱞᱤ ᱵᱮᱱᱟᱣ ᱞᱮᱫ ᱠᱤᱱᱟᱭ, ᱟᱨ ᱚᱠᱚᱭ ᱫᱚ ᱦᱟᱸᱜ ᱵᱚᱱ ᱞᱟᱹᱭ ᱟᱠᱟᱫ ᱜᱩᱞᱩ ᱜᱩᱰᱩ ᱠᱟᱛᱮ ᱟᱲᱟᱜ ᱞᱮᱫ ᱠᱤᱱᱟᱭ᱾ ᱟᱪᱪᱷᱟ, ᱟᱪᱪᱷᱟ᱾ ᱟᱫᱚ ᱦᱟᱸᱜ ᱚᱠᱚᱭ ᱠᱚ ᱚᱠᱟ ᱞᱮᱠᱟ ᱠᱚ ᱞᱟᱹᱭ ᱟᱠᱟᱫ ᱦᱟᱸᱜ, ᱦᱟᱸᱥ ᱦᱟᱸᱥ ᱟᱨ ᱦᱟᱸᱥᱤ ᱡᱚᱠᱷᱚᱱᱮ ᱵᱮᱱᱟᱣ ᱠᱮᱫ ᱠᱤᱱᱟ, ᱥᱮ ᱜᱩᱞᱩ ᱜᱩᱞᱩ ᱠᱟᱛᱮ ᱢᱟᱹᱭᱞᱟᱹ ᱚᱠᱟᱭ ᱟᱲᱟᱜ ᱞᱮᱫᱼᱟ, ᱵᱤᱞᱤ ᱞᱮᱠᱟ ᱛᱮᱭᱟᱨ ᱠᱟᱛᱮ, ᱦᱚᱸ᱾ ᱤᱱᱟᱹ ᱫᱚ ᱥᱚᱨᱚᱜᱽᱯᱩᱨᱤ ᱠᱷᱚᱱᱟᱜ ᱚᱠᱚᱭ ᱦᱮᱡ ᱞᱮᱱᱟ? ᱵᱟᱝᱟ, ᱥᱤᱧ ᱥᱟᱫᱚᱢ ᱩᱱᱤ ᱫᱟᱜ ᱧᱩᱭ ᱦᱮᱡ ᱞᱮᱱᱟ᱾ ᱦᱚᱸ᱾ ᱥᱤᱧ ᱥᱟᱫᱚᱢ ᱡᱚᱠᱷᱚᱱ ᱫᱟᱜ ᱧᱩᱭ ᱦᱮᱡ ᱞᱮᱱᱟ, ᱚᱠᱟ ᱯᱷᱮᱲᱮ ᱯᱷᱚᱛᱚᱜ ᱮᱱᱛᱮ ᱦᱟᱸᱜ ᱵᱟᱭ ᱧᱩ ᱟᱠᱟᱫᱟ ᱟᱹᱰᱤ ᱫᱤᱱ, ᱚᱠᱟ ᱯᱷᱮᱲᱮ ᱯᱷᱚᱛᱚᱜ ᱫᱟᱜ ᱨᱮ ᱛᱟᱦᱮᱸ ᱠᱟᱱᱟ, ᱟᱨ ᱚᱱᱟ ᱯᱷᱮᱲᱮ ᱯᱷᱚᱛᱚᱜ ᱨᱮᱜᱮ ᱠᱟᱛᱷᱟ ᱚᱱᱟ ᱦᱟᱸᱥ ᱟᱨ ᱦᱟᱸᱥᱤ ᱫᱚᱠᱤᱱ ᱛᱟᱦᱮᱸ ᱞᱮᱱᱟ, ᱥᱮ ᱚᱱᱟ ᱜᱩᱞᱩ ᱜᱩᱞᱩ ᱫᱚ ᱛᱟᱦᱮᱸ ᱠᱟᱱᱟ᱾ ᱟᱪᱪᱷᱟ᱾ ᱟᱫᱚ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱫᱤᱱᱟᱹᱢ ᱜᱮ ᱠᱟᱛᱷᱟ ᱱᱚᱣᱟ ᱥᱚᱨᱚᱜᱽᱯᱩᱨᱤ ᱡᱚᱞᱟ ᱨᱮᱫᱚ ᱠᱤᱱ ᱯᱟᱭᱨᱟ ᱮᱱᱮᱡ ᱡᱚᱝ ᱠᱟᱱᱟ᱾ ᱯᱟᱭᱨᱟ ᱮᱱᱮᱡ ᱡᱚᱝ ᱠᱟᱱᱟ᱾ ᱯᱟᱭᱨᱟ ᱮᱱᱮᱡ ᱡᱚᱝ ᱠᱷᱟᱱ ᱠᱤᱱ ᱟᱨᱦᱚᱸ ᱞᱤᱴᱟᱹ ᱫᱚ ᱮᱠᱷᱟᱱ ᱥᱚᱨᱚᱜᱽ ᱛᱮ ᱪᱟᱞᱟᱣ ᱠᱟᱱᱟᱭ᱾ ᱦᱚᱸ᱾ ᱥᱚᱨᱚᱜᱽ ᱛᱮ ᱠᱷᱚᱱ ᱡᱚᱠᱷᱚᱱ ᱟᱨᱦᱚᱸ ᱦᱮᱡ ᱟᱠᱟᱱᱟ ᱚᱱᱟ ᱫᱷᱟᱹᱨᱛᱤ ᱛᱮ, ᱫᱷᱟᱹᱨᱛᱤ ᱫᱚ ᱵᱟᱝ, ᱚᱱᱟ ᱡᱚᱞᱚᱠᱯᱩᱨᱤ ᱛᱮ, ᱡᱚᱞᱚᱠᱯᱩᱨᱤ ᱨᱮ ᱦᱮᱡ ᱠᱟᱛᱮ ᱟᱫᱚᱭ ᱞᱟᱹᱭᱟ, ᱜᱚᱸᱥᱟᱭ, ᱚᱠᱟ ᱡᱚᱞᱚᱠᱯᱩᱨᱤ ᱡᱚᱞᱟ ᱛᱟᱦᱮᱸ ᱠᱟᱱᱟ, ᱚᱱᱟ ᱡᱚᱞᱚᱠᱯᱩᱨᱤ ᱡᱚᱞᱟ ᱨᱮᱫᱚ ᱠᱟᱛᱷᱟ ᱪᱤᱞᱤ ᱪᱚᱠᱤᱱ ᱯᱟᱭᱨᱟ ᱮᱱᱮᱡ ᱡᱚᱝ ᱠᱟᱱᱟ᱾ ᱪᱤᱞᱤ ᱪᱚᱠᱤᱱ ᱯᱟᱭᱨᱟ ᱮᱱᱮᱡ ᱡᱚᱝ ᱠᱟᱱᱟ᱾ ᱟᱫᱚᱭ ᱢᱮᱛᱟᱭ ᱠᱟᱱᱟ, ᱦᱮᱸᱭᱟ ᱞᱤᱴᱟᱹ, ᱚᱠᱟ ᱞᱮᱠᱟᱢ ᱧᱮᱞ ᱠᱮᱫ ᱠᱤᱱᱟ ᱟᱨ ᱚᱠᱟ ᱞᱮᱠᱟ ᱫᱚ ᱵᱟᱢ ᱧᱮᱞ ᱴᱷᱤᱠᱟᱹ ᱞᱮᱫ ᱠᱤᱱᱟ? ᱟᱫᱚ ᱞᱟᱹᱭᱟ, ᱦᱚᱸ ᱜᱚᱸᱥᱟᱭ, ᱢᱤᱫ ᱫᱷᱟᱣ ᱧᱮᱞ ᱞᱮᱠᱤᱱ ᱠᱷᱟᱱ ᱥᱟᱨᱟ ᱜᱷᱟᱹᱲᱤ ᱧᱮᱞ ᱵᱩᱡᱷᱟᱹᱣ ᱢᱮᱭᱟ᱾ ᱦᱚᱸ ᱜᱚᱸᱥᱟᱭ, ᱵᱟᱢ ᱧᱮᱞ ᱞᱮᱠᱤᱱ ᱠᱷᱟᱱ ᱪᱤᱠᱟᱹᱧ ᱵᱩᱡᱷᱟᱹᱣ ᱢᱮᱭᱟ ᱜᱚᱸᱥᱟᱭ, ᱪᱤᱠᱟᱹᱧ ᱵᱩᱡᱷᱟᱹᱣ ᱢᱮᱭᱟ, ᱪᱤᱠᱟᱹᱧ ᱵᱩᱡᱷᱟᱹᱣ ᱢᱮᱭᱟ? ᱢᱟ ᱫᱮᱞᱟ ᱡᱚᱞᱟ ᱨᱮᱫᱚ ᱪᱤᱞᱤ ᱫᱚ ᱵᱤᱭᱚᱞ ᱵᱚᱭᱚᱞ ᱵᱤᱭᱚᱞ ᱵᱚᱭᱚᱞ ᱫᱚᱠᱤᱱ ᱫᱟᱬᱟ ᱡᱚᱝ ᱠᱟᱱ᱾ ᱢᱟ ᱫᱮᱞᱟ ᱡᱚᱞᱟ ᱨᱮᱫᱚ ᱪᱤᱞᱤ ᱫᱚ ᱵᱤᱭᱚᱞ ᱵᱚᱭᱚᱞ, ᱢᱟ ᱫᱮᱞᱟ ᱡᱚᱞᱟ ᱨᱮᱫᱚ ᱪᱤᱞᱤ ᱫᱚ ᱵᱤᱭᱚᱞ ᱵᱚᱭᱚᱞ ᱵᱤᱭᱚᱞ ᱵᱚᱭᱚᱞ ᱫᱚᱠᱤᱱ ᱫᱟᱬᱟ ᱡᱚᱝ ᱠᱟᱱ᱾ ᱯᱮᱭᱟ ᱵᱚᱭᱦᱟ ᱵᱟᱹᱠᱤᱱ ᱫᱟᱬᱟ ᱡᱚᱝ ᱠᱟᱱᱟ᱾ ᱦᱳᱭ᱾ ᱟᱫᱚ ᱦᱟᱸᱜ ᱚᱠᱚᱭ ᱫᱚᱵᱚᱱ ᱢᱮᱛᱟᱜ ᱠᱟᱱᱟ ᱡᱚᱞᱚᱯᱩᱨᱤ ᱡᱚᱞᱟ, ᱟᱨ ᱚᱠᱚᱭ ᱫᱚᱵᱚᱱ ᱢᱮᱛᱟᱜ ᱠᱟᱱᱟ ᱚᱜᱚᱢ ᱫᱚᱨᱭᱟ, ᱟᱨ ᱚᱠᱚᱭ ᱫᱚᱵᱚᱱ ᱢᱮᱛᱟᱜ ᱠᱟᱱᱟ ᱢᱟ ᱫᱮᱞᱟ ᱡᱚᱞᱟ᱾ ᱢᱟ ᱫᱮᱞᱟ ᱡᱚᱞᱟ᱾ ᱦᱳᱭ᱾ ᱟᱫᱚ ᱢᱟ ᱫᱮᱞᱟ ᱡᱚᱞᱟ ᱫᱚ ᱦᱟᱸᱜ ᱱᱚᱝᱠᱟ ᱛᱮᱠᱚ ᱞᱟᱹᱭᱟᱜ ᱛᱟᱦᱮᱸᱫ, ᱢᱟᱱᱮ ᱥᱚᱨᱚᱜ ᱠᱷᱚᱱ ᱡᱚᱠᱷᱚᱱ ᱵᱚᱸᱜᱟ ᱠᱩᱲᱤ ᱠᱚ ᱛᱩᱯᱩᱫ ᱠᱚ ᱦᱮᱡ ᱠᱚᱜᱼᱟ, ᱦᱮᱸ᱾ ᱢᱟ ᱱᱟ ᱫᱮᱞᱟ ᱱᱟ, ᱠᱩᱲᱤ ᱦᱚᱯᱚᱱ ᱫᱚ ᱱᱚᱝᱠᱟ, ᱟᱭᱳ ᱠᱚᱫᱚ ᱱᱚᱝᱠᱟ ᱠᱚ ᱨᱚᱲᱟ ᱥᱮ? ᱦᱮᱸ, ᱦᱮᱸ᱾ ᱢᱟ ᱱᱟ ᱫᱮᱞᱟ ᱱᱟ᱾ ᱟᱨ